ᱦᱚᱸ ᱜᱟᱛᱮ ᱠᱚ, ᱚᱱᱠᱟ ᱜᱮ ᱱᱟᱦᱟᱜ ᱥᱟᱱᱟᱢ ᱠᱚ ᱥᱟᱹᱜᱩᱱ ᱥᱮᱛᱟᱜ ᱡᱚᱦᱟᱨ ᱜᱮ᱾ ᱟᱨ ᱛᱮᱦᱮᱧ ᱟᱵᱚ ᱦᱮᱡ ᱥᱮᱴᱮᱨ ᱟᱠᱟᱱᱟ ᱡᱟᱦᱟᱸ ᱪᱮ ᱪᱷᱟᱯᱚᱞ ᱟᱹᱛᱩ ᱛᱮ, ᱟᱨ ᱱᱚᱰᱮ ᱢᱤᱫ ᱧᱤᱫᱟᱹ ᱞᱟᱜᱽᱬᱮ ᱮᱱᱮᱡ ᱛᱟᱦᱮᱸ ᱠᱟᱱᱟ᱾ ᱟᱨ ᱱᱚᱰᱮ ᱵᱤᱴᱤ ᱛᱟᱠᱚ ᱠᱚ, ᱢᱟᱹᱭ ᱛᱟᱠᱚ ᱠᱚ ᱟᱹᱰᱤ ᱟᱭᱢᱟ ᱦᱚᱲ ᱠᱚ ᱦᱮᱡ ᱥᱮᱴᱮᱨ ᱟᱠᱟᱱᱟ᱾ ᱚᱱᱟ ᱥᱟᱶ ᱥᱟᱶᱛᱮ ᱟᱹᱰᱤ ᱜᱟᱱ ᱤᱭᱩᱴᱩᱵᱟᱨ, ᱵᱞᱚᱜᱟᱨ, ᱟᱹᱰᱤ ᱟᱭᱢᱟ ᱦᱚᱲ ᱥᱟᱭ ᱥᱟᱭ ᱥᱟᱨᱦᱟᱣ᱾ ᱟᱨ ᱱᱚᱣᱟ ᱪᱮᱱᱮᱞ ᱯᱟᱦᱴᱟ ᱥᱮᱫ ᱠᱷᱚᱱ ᱥᱟᱶᱛᱮ ᱟᱹᱞᱤᱧ ᱯᱟᱦᱴᱟ ᱥᱮᱫ ᱠᱷᱚᱱ ᱦᱚᱸ᱾ ᱟᱨ ᱱᱚᱰᱮ ᱱᱟᱦᱟᱜ ᱵᱤᱴᱤ ᱥᱟᱶ ᱵᱚᱱ ᱧᱟᱯᱟᱢ ᱟᱠᱟᱱᱟ, ᱱᱟᱥᱮᱱᱟᱜ ᱠᱷᱟᱴᱚ ᱢᱟᱪᱷᱟ ᱛᱮᱵᱚᱱ ᱨᱚᱯᱚᱲ ᱧᱚᱜᱚᱜᱼᱟ᱾ ᱵᱤᱴᱤ, ᱯᱩᱭᱞᱩ ᱛᱮ ᱡᱚᱦᱟᱨ ᱜᱮ᱾ ᱡᱚᱦᱟᱨ ᱜᱮ᱾ ᱟᱨ ᱪᱮᱫ ᱞᱮᱠᱟ ᱢᱮᱱᱟᱜ ᱵᱤᱱᱟ? ᱵᱮᱥ ᱜᱮ᱾ ᱟᱪᱪᱷᱟ, ᱟᱪᱪᱷᱟ᱾ ᱟᱨ ᱚᱲᱟᱜ ᱫᱚ? ᱛᱟᱞᱥᱟ᱾ ᱚᱠᱟ? ᱛᱟᱞᱥᱟ᱾ ᱛᱟᱞᱥᱟ, ᱟᱹᱰᱤ ᱟᱹᱰᱤ ᱥᱟᱨᱦᱟᱣ᱾ ᱟᱨ ᱱᱚᱰᱮ ᱫᱚ ᱦᱟᱸᱜ ᱵᱤᱴᱤ ᱪᱮᱫ ᱞᱮᱠᱟ ᱯᱮᱲᱟ? ᱱᱚᱰᱮ ᱫᱚ ᱡᱷᱤ ᱚᱲᱟᱜ᱾ ᱡᱷᱤ ᱚᱲᱟᱜ᱾ ᱡᱟᱣ ᱱᱟ ᱱᱚᱰᱮ ᱫᱚ ᱡᱷᱤ ᱚᱲᱟᱜ ᱠᱤᱱ ᱦᱮᱡ ᱥᱮᱴᱮᱨ ᱟᱠᱟᱱᱟ᱾ ᱛᱤᱱᱟᱹᱜ ᱥᱟᱸᱜᱮ ᱯᱮ ᱦᱮᱡ ᱟᱠᱟᱱᱟ? ᱟᱹᱰᱤ ᱥᱟᱸᱜᱮ ᱜᱮᱞᱮ ᱦᱮᱡ ᱟᱠᱟᱱᱟ᱾ ᱟᱹᱰᱤ ᱥᱟᱸᱜᱮ ᱜᱮ? ᱟᱪᱪᱷᱟ, ᱟᱪᱪᱷᱟ᱾ ᱟᱨ ᱱᱚᱰᱮ ᱱᱟᱦᱟᱜ ᱢᱤᱫ ᱧᱤᱫᱟᱹ ᱞᱟᱜᱽᱬᱮ ᱮᱱᱮᱡ ᱡᱟᱦᱟᱸ ᱠᱚ ᱫᱚᱦᱚ ᱞᱮᱫᱼᱟ, ᱪᱮᱫ ᱞᱮᱠᱟ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣᱮᱫ ᱜᱮᱭᱟ᱾ ᱯᱩᱨᱟᱹ ᱨᱟᱹᱥᱠᱟᱹ ᱜᱮ᱾ ᱢᱟᱲᱟᱝ ᱵᱤᱱ ᱦᱮᱡ ᱟᱠᱟᱱᱟ ᱪᱮ ᱱᱤᱭᱟᱹ ᱫᱷᱟᱣ ᱜᱮ? ᱱᱤᱭᱟᱹ ᱫᱷᱟᱣ ᱜᱮᱞᱤᱧ ᱦᱮᱡ᱾ ᱱᱤᱭᱟᱹ ᱫᱷᱟᱣ ᱜᱮ᱾ ᱡᱟᱦᱳᱨᱟ ᱱᱤᱭᱟᱹ ᱫᱷᱟᱣ ᱠᱤᱱ ᱦᱮᱡ ᱥᱮᱴᱮᱨ ᱟᱠᱟᱱᱟ ᱡᱟᱦᱳ ᱛᱟᱞᱥᱟ ᱟᱹᱛᱩ ᱠᱷᱚᱱ᱾ ᱟᱨ ᱵᱤᱴᱤ, ᱟᱹᱵᱤᱱᱟᱜ ᱧᱩᱛᱩᱢ ᱫᱚ? ᱫᱤᱵᱽᱭᱟ ᱢᱩᱨᱢᱩ᱾ ᱫᱤᱵᱽᱭᱟ ᱢᱩᱨᱢᱩ? ᱦᱳᱭ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱟᱨ ᱱᱚᱣᱟ ᱞᱟᱜᱽᱬᱮ ᱮᱱᱮᱡ ᱯᱨᱳᱜᱨᱟᱢ ᱢᱤᱫ ᱧᱤᱫᱟᱹ ᱯᱩᱨᱟᱹ ᱵᱤᱱ ᱮᱱᱮᱡ ᱟᱠᱟᱫᱟ, ᱜᱩᱰ, ᱜᱩᱰ, ᱦᱮᱸ? ᱦᱳᱭ᱾ ᱟᱪᱪᱷᱟ, ᱟᱪᱪᱷᱟ, ᱟᱹᱠᱤᱱᱟᱜ ᱴᱳᱠᱮᱱ ᱱᱚᱢᱵᱚᱨ ᱛᱟᱵᱚ ᱦᱩᱭᱩᱜ ᱠᱟᱱᱟ 05, ᱦᱮᱸ ᱪᱮ? ᱟᱨ ᱴᱳᱠᱮᱱ ᱱᱚᱢᱵᱚᱨ 05 ᱨᱮ ᱟᱨ ᱚᱱᱠᱟ ᱟᱹᱰᱤ ᱟᱭᱢᱟ ᱦᱚᱲ ᱱᱟᱦᱟᱜ ᱦᱮᱱᱟᱜ ᱠᱚᱣᱟ ᱛᱟᱵᱚ, ᱟᱹᱰᱤ ᱜᱟᱱ ᱢᱟᱹᱫᱟᱹᱲᱤᱭᱟᱹ ᱱᱤᱛᱚᱜ ᱱᱟᱦᱟᱜ ᱢᱮᱱᱟᱜ ᱠᱚᱣᱟ, ᱟᱨᱦᱚᱸ ᱯᱟᱞᱮᱱ ᱢᱤᱫᱴᱟᱜ ᱢᱮᱱᱟᱭ ᱜᱮᱭᱟ ᱞᱟᱥᱴ ᱨᱮ᱾ ᱟᱨ ᱢᱟᱲᱟᱝ ᱚᱱᱠᱟ ᱯᱨᱳᱜᱨᱟᱢ ᱚᱠᱟ ᱠᱚᱨᱮ ᱠᱷᱚᱱ ᱚᱱᱠᱟ ᱯᱨᱟᱭᱤᱡᱽ ᱵᱤᱱ ᱟᱹᱜᱩ ᱟᱠᱟᱫᱟ? ᱠᱩᱨᱥᱤ ᱵᱚᱸᱜᱟ ᱠᱷᱚᱱ ᱞᱤᱧ ᱟᱹᱜᱩ ᱟᱠᱟᱫᱼᱟ᱾ ᱠᱩᱨᱥᱤ ᱵᱚᱸᱜᱟ ᱠᱷᱚᱱ? ᱦᱳᱭ᱾ ᱟᱪᱪᱷᱟ, ᱟᱪᱪᱷᱟ, ᱪᱮᱫ ᱯᱨᱟᱭᱤᱡᱽ ᱵᱤᱱ ᱧᱟᱢ ᱞᱮᱜᱼᱟ? ᱚᱱᱟ ᱦᱚᱸ ᱰᱨᱮᱥᱤᱝ ᱴᱮᱵᱩᱞ ᱠᱟᱱ ᱜᱮᱭᱟ᱾ ᱰᱨᱮᱥᱤᱝ ᱴᱮᱵᱩᱞ ᱠᱤᱱ ᱧᱟᱢ ᱞᱮᱜᱼᱟ, ᱟᱹᱰᱤ ᱟᱹᱰᱤ ᱥᱟᱨᱦᱟᱣ᱾ ᱟᱨ ᱱᱚᱰᱮ ᱦᱚᱸ ᱰᱨᱮᱥᱤᱝ ᱴᱮᱵᱩᱞ ᱠᱚ ᱟᱹᱰᱤ ᱜᱟᱱ ᱟᱭᱢᱟ ᱠᱚ ᱫᱚᱦᱚ ᱟᱠᱟᱫᱼᱟ ᱯᱨᱟᱭᱤᱡᱽ ᱛᱟᱵᱚ, ᱴᱷᱤᱠ ᱜᱮᱭᱟ? ᱟᱹᱰᱤ ᱱᱟᱯᱟᱭ ᱱᱟᱯᱟᱭ ᱯᱨᱟᱭᱤᱡᱽ ᱠᱚ ᱫᱚᱦᱚ ᱟᱠᱟᱫᱼᱟ᱾ ᱟᱨ ᱱᱚᱰᱮ ᱦᱮᱡ ᱠᱟᱛᱮ ᱢᱟᱱᱮ ᱤᱱᱠᱟᱹ ᱠᱚᱢ ᱫᱷᱟᱨᱟ ᱨᱟᱹᱥᱠᱟᱹ ᱵᱤᱱ ᱵᱩᱡᱷᱟᱹᱣᱟ ᱪᱮ ᱯᱩᱨᱟᱹ ᱰᱷᱮᱨ ᱨᱟᱹᱥᱠᱟᱹ ᱵᱤᱱ ᱵᱩᱡᱷᱟᱹᱣᱟ? ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱨᱟᱹᱥᱠᱟᱹ ᱜᱮ, ᱦᱮᱸ? ᱦᱳᱭ᱾ ᱟᱪᱪᱷᱟ, ᱟᱪᱪᱷᱟ, ᱥᱟᱸᱜᱮ ᱜᱮᱯᱮ ᱦᱮᱡ ᱟᱠᱟᱱᱟ? ᱦᱳᱭ᱾ ᱟᱪᱪᱷᱟ, ᱟᱪᱪᱷᱟ᱾ ᱱᱚᱜᱼᱚ ᱱᱚᱝᱠᱟ ᱟᱹᱰᱤ ᱨᱟᱹᱥᱠᱟᱹ ᱜᱮ ᱦᱟᱸᱜ ᱠᱤᱱ ᱵᱩᱡᱷᱟᱹᱣᱟ᱾ ᱟᱨ ᱱᱚᱣᱟ ᱥᱟᱶ ᱥᱟᱶᱛᱮ ᱱᱚᱣᱟ ᱞᱟᱜᱽᱬᱮ ᱮᱱᱮᱡ ᱠᱷᱚᱱ ᱪᱮ ᱟᱨᱦᱚᱸ ᱮᱴᱟᱜᱟᱜ ᱠᱚᱨᱮ ᱠᱷᱚᱱ ᱪᱮᱫ ᱠᱚᱨᱮ ᱠᱷᱚᱱ ᱚᱱᱠᱟ ᱯᱨᱟᱭᱤᱡᱽ ᱵᱤᱱ ᱟᱹᱜᱩ ᱟᱠᱟᱫᱟ? ᱵᱟᱝ, ᱱᱚᱣᱟ ᱞᱟᱜᱽᱬᱮ ᱮᱱᱮᱡ ᱠᱷᱚᱱᱟᱜ ᱜᱮ᱾ ᱞᱟᱜᱽᱬᱮ ᱮᱱᱮᱡ ᱠᱷᱚᱱᱟᱜ ᱜᱮ? ᱟᱪᱪᱷᱟ, ᱟᱪᱪᱷᱟ᱾ ᱟᱨ ᱚᱞᱚᱜ ᱯᱟᱲᱦᱟᱣ ᱠᱚᱫᱚ ᱛᱤᱱᱟᱹᱜ ᱵᱤᱱ ᱥᱮᱬᱟ ᱟᱠᱟᱫ ᱛᱟᱵᱚ? ᱥᱮᱬᱟ ᱫᱚ ᱵᱟᱹᱞᱤᱧ ᱥᱮᱬᱟ ᱟᱠᱟᱫᱼᱟ᱾ ᱛᱤᱱᱟᱹᱜ ᱜᱟᱱ ᱮᱱ ᱨᱮᱦᱚᱸ? 10᱾ 10 ᱠᱞᱟᱥ᱾ ᱡᱟᱦᱳ, ᱟᱹᱰᱤ ᱟᱹᱰᱤ ᱥᱟᱨᱦᱟᱣ᱾ ᱟᱨ ᱥᱴᱟᱰᱤ ᱥᱟᱶᱛᱮ ᱟᱵᱚᱣᱟᱜ ᱥᱟᱱᱛᱟᱲ ᱠᱟᱞᱪᱟᱨᱟᱞ ᱯᱨᱳᱜᱨᱟᱢ ᱦᱚᱸ ᱮᱴᱮᱱᱰ ᱫᱚᱨᱠᱟᱨ ᱠᱟᱱ ᱜᱮᱭᱟ, ᱦᱮᱸ ᱪᱮ? ᱟᱨ ᱚᱱᱟ ᱥᱟᱶ ᱥᱟᱶᱛᱮ ᱟᱵᱚᱣᱟᱜ ᱥᱟᱱᱛᱟᱲ ᱚᱞᱪᱤᱠᱤ ᱠᱚᱫᱚ ᱵᱤᱱ ᱵᱟᱲᱟᱭᱟ ᱥᱮ ᱵᱟᱝ? ᱵᱟᱹᱞᱤᱧ ᱵᱟᱰᱟᱭᱟ᱾ ᱵᱟᱹᱵᱤᱱ ᱪᱮᱫ ᱠᱟᱜᱼᱟ, ᱚᱱᱟ ᱦᱚᱸ ᱪᱮᱫᱚᱜ ᱵᱤᱱ ᱛᱟᱵᱚ, ᱴᱷᱤᱠ ᱜᱮᱭᱟ? ᱱᱚᱜᱼᱚᱭ 100 ᱥᱮᱨᱢᱟ ᱯᱩᱨᱟᱹᱣ ᱠᱟᱱᱟ, ᱢᱮᱱᱫᱚ ᱜᱮᱞᱮ ᱵᱤᱞᱤ ᱟᱠᱟᱱᱟ, ᱚᱱᱟ ᱦᱚᱸ ᱪᱮᱫᱚᱜ ᱫᱚᱨᱠᱟᱨ ᱠᱟᱱ ᱜᱮᱭᱟ, ᱦᱳᱭ ᱪᱮ? ᱦᱳᱭ᱾ ᱟᱨ ᱚᱱᱠᱟ ᱟᱵᱚᱣᱟᱜ ᱥᱟᱱᱛᱟᱲ ᱥᱚᱢᱟᱡᱽ ᱨᱮᱭᱟᱜ ᱢᱟᱱᱮ ᱟᱪᱟᱨ ᱵᱮᱵᱚᱦᱟᱨ ᱞᱮᱠᱟᱱᱟᱜ ᱪᱮᱫ ᱠᱚ ᱚᱱᱠᱟ ᱵᱤᱱ ᱵᱟᱰᱟᱭᱟ ᱥᱮ ᱵᱟᱝ? ᱢᱟᱱᱮ ᱢᱟᱨᱟᱝ ᱠᱚ ᱚᱠᱟ ᱞᱮᱠᱟ ᱠᱚ ᱡᱚᱦᱟᱨ ᱟᱠᱚᱣᱟ, ᱦᱩᱰᱤᱧ ᱠᱚ ᱚᱠᱟ ᱞᱮᱠᱟ ᱠᱚ ᱡᱚᱦᱟᱨ ᱟᱠᱚᱣᱟ, ᱚᱱᱟ ᱠᱚᱵᱤᱱ ᱵᱟᱰᱟᱭᱟ ᱥᱮ ᱵᱟᱝ? ᱵᱟᱰᱟᱭ ᱜᱮᱭᱟᱞᱤᱧ᱾ ᱵᱟᱰᱟᱭ ᱜᱮ᱾ ᱢᱟᱨᱟᱝ ᱠᱚ ᱚᱠᱟ ᱞᱮᱠᱟ ᱠᱚ ᱡᱚᱦᱟᱨ ᱟᱠᱚᱣᱟ? ᱜᱚᱰ ᱟᱠᱚᱣᱟ ᱠᱚ᱾ ᱟᱨ ᱦᱩᱰᱤᱧ ᱠᱚᱫᱚ? ᱪᱚᱜ ᱟᱠᱚᱣᱟ ᱠᱚ᱾ ᱪᱚᱜ ᱟᱠᱚᱣᱟ ᱠᱚ, ᱢᱟᱨᱟᱝ ᱠᱚᱫᱚ ᱠᱚ ᱜᱚᱰ ᱟᱠᱚᱣᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱚᱱᱠᱟ ᱢᱤᱫᱴᱟᱝ ᱟᱵᱚᱣᱟᱜ ᱡᱟᱦᱟᱸ ᱪᱮ ᱵᱚᱸᱜᱟ ᱯᱷᱩᱲᱩᱜ, ᱵᱚᱸᱜᱟ ᱯᱟᱛᱲᱟ ᱵᱮᱱᱟᱣ, ᱚᱱᱠᱟᱱᱟᱜ ᱠᱚᱵᱤᱱ ᱵᱟᱰᱟᱭᱟ ᱥᱮ ᱵᱟᱝ? ᱵᱟᱹᱞᱤᱧ ᱵᱟᱰᱟᱭᱟ᱾ ᱵᱟᱹᱵᱤᱱ ᱵᱟᱰᱟᱭᱟ? ᱴᱷᱤᱠ ᱜᱮᱭᱟ, ᱚᱱᱟ ᱠᱚᱦᱚᱸ ᱪᱮᱫᱚᱜ ᱞᱟᱹᱠᱛᱤ ᱠᱟᱱ ᱜᱮᱭᱟ, ᱦᱳᱭ ᱪᱮ? ᱟᱨ ᱦᱤᱡᱩᱜ ᱠᱟᱱ ᱫᱤᱱ ᱨᱮ ᱟᱨᱦᱚᱸ ᱟᱵᱚᱣᱟᱜ ᱢᱟᱲᱟᱝ ᱥᱮᱫ ᱢᱟᱱᱮ ᱪᱮᱫ ᱞᱮᱠᱟᱨᱮ ᱞᱟᱦᱟᱜᱼᱟ, ᱴᱨᱟᱰᱤᱥᱚᱱᱟᱞ ᱠᱟᱞᱪᱟᱨ ᱨᱮᱭᱟᱜ ᱛᱟᱵᱚ ᱢᱟᱱᱮ ᱵᱚᱸᱜᱟ ᱵᱩᱨᱩ, ᱵᱚᱸᱜᱟ ᱯᱷᱩᱲᱩᱜ, ᱵᱚᱸᱜᱟ ᱯᱟᱛᱲᱟ ᱵᱮᱱᱟᱣ, ᱚᱱᱟ ᱥᱟᱶ ᱥᱟᱶᱛᱮ ᱥᱟᱹᱜᱟᱹᱭ ᱠᱚᱵᱤᱱ ᱵᱟᱲᱟᱭᱟ ᱥᱮ ᱵᱟᱝᱟ? ᱚᱱᱠᱟ ᱠᱤᱪᱷᱤ, ᱢᱟᱱᱮ ᱪᱮᱫ ᱞᱮᱠᱟᱞᱤᱧ ᱢᱮᱛᱟᱵᱤᱱᱟ, ᱢᱚᱱᱮ ᱠᱚᱨᱟ ᱡᱟᱣ, ᱟᱢ ᱦᱟᱛᱚᱢ, ᱦᱮᱸ ᱪᱮ, ᱟᱨ ᱟᱢ ᱢᱟᱢᱚ, ᱟᱹᱠᱤᱱᱟᱜ ᱥᱟᱹᱜᱟᱹᱭ ᱚᱠᱟ ᱞᱮᱠᱟ, ᱚᱱᱠᱟᱱᱟᱜ ᱵᱤᱱ ᱵᱟᱲᱟᱭᱟ ᱥᱮ ᱵᱟᱝᱟ? ᱵᱟᱹᱞᱤᱧ ᱵᱟᱰᱟᱭᱟ᱾ ᱵᱟᱹᱵᱤᱱ ᱪᱮᱫ ᱠᱟᱜᱼᱟ? ᱴᱷᱤᱠ ᱜᱮᱭᱟ, ᱚᱱᱟ ᱦᱚᱸ ᱛᱟᱵᱚ ᱪᱮᱫᱚᱜ ᱵᱤᱱ, ᱦᱮᱸ ᱪᱮ? ᱢᱚᱱᱮ ᱠᱚᱨᱟ ᱡᱮ ᱟᱢ ᱢᱟᱢᱚ ᱟᱨ ᱟᱢ ᱦᱟᱛᱚᱢ, ᱩᱱᱠᱤᱱᱟᱜ ᱥᱟᱹᱜᱟᱹᱭ ᱪᱮᱫ ᱞᱮᱠᱟ? ᱩᱱᱠᱤᱱ ᱫᱚ ᱱᱟᱦᱟᱜ ᱠᱤᱱ ᱥᱟᱸᱜᱟᱛᱮᱭᱟ ᱛᱟᱵᱚ, ᱴᱷᱤᱠ ᱜᱮᱭᱟ? ᱦᱳᱭ᱾ ᱦᱳᱭ ᱪᱮ ᱵᱟᱝ? ᱦᱳᱭ᱾ ᱟᱹᱵᱤᱱ ᱩᱭᱦᱟᱹᱨ ᱵᱤᱱ, ᱟᱢ ᱵᱟᱵᱟᱭᱤᱡ ᱵᱚᱭᱦᱟ, ᱢᱟᱱᱮ ᱫᱚ ᱟᱢ ᱦᱟᱛᱚᱢ ᱟᱨ ᱟᱢ ᱢᱟᱢᱚ, ᱴᱷᱤᱠ ᱜᱮᱭᱟ? ᱦᱳᱭ᱾ ᱮᱱᱠᱷᱟᱱ ᱩᱱᱠᱤᱱ ᱠᱤᱱ ᱥᱟᱸᱜᱟᱛᱮᱭᱟᱜ ᱠᱟᱱ ᱜᱮᱭᱟ ᱪᱮ ᱚᱴᱳᱢᱮᱴᱤᱠ ᱜᱮ? ᱮᱱᱠᱷᱟᱱ ᱚᱱᱠᱟ ᱥᱟᱹᱜᱟᱹᱭ ᱦᱚᱸ ᱱᱟᱥᱮᱱᱟᱜ ᱵᱟᱲᱟᱭ ᱧᱚᱜ ᱫᱚᱨᱠᱟᱨ ᱜᱮ, ᱦᱳᱭ ᱪᱮ? ᱴᱷᱤᱠ ᱜᱮᱭᱟ, ᱟᱹᱰᱤ ᱟᱹᱰᱤ ᱥᱟᱨᱦᱟᱣ, ᱡᱟᱦᱳ ᱵᱤᱴᱤ ᱛᱟᱹᱠᱤᱱ ᱠᱷᱟᱴᱚ ᱢᱟᱪᱷᱟ ᱛᱮᱠᱤᱱ ᱞᱟᱹᱭ ᱥᱟᱰᱮ ᱠᱮᱜᱼᱟ᱾ ᱟᱨ ᱟᱹᱞᱤᱧᱟᱜ ᱯᱩᱭᱞᱩ ᱨᱮ ᱱᱟᱦᱟᱜ ᱪᱮᱱᱮᱞ ᱨᱮᱠᱤᱱ ᱦᱮᱡ ᱥᱮᱴᱮᱨ ᱟᱠᱟᱱᱟ ᱛᱟᱵᱚ ᱨᱟᱡᱟ ᱦᱮᱢᱵᱨᱚᱢ ᱵᱞᱚᱜ ᱪᱮᱱᱮᱞ ᱨᱮ, ᱛᱚ ᱴᱷᱤᱠ ᱜᱮᱭᱟ᱾ ᱟᱨ ᱱᱚᱝᱠᱟ ᱜᱮ ᱛᱟᱵᱚ ᱡᱚᱲᱟᱣ ᱛᱟᱦᱮᱸ ᱠᱚᱜ ᱢᱟ, ᱟᱨ ᱱᱟᱦᱟᱜ ᱱᱚᱣᱟ ᱯᱚᱨᱮ ᱡᱟᱦᱟᱸ ᱠᱚᱨᱮ ᱜᱮ ᱵᱚᱱ ᱧᱟᱯᱟᱢᱟ, ᱛᱚ ᱴᱷᱤᱠ ᱜᱮᱭᱟ ᱵᱤᱴᱤ, ᱟᱹᱰᱤ ᱟᱹᱰᱤ ᱥᱟᱨᱦᱟᱣ, ᱠᱷᱟᱴᱚ ᱢᱟᱪᱷᱟ ᱛᱮᱵᱤᱱ ᱞᱟᱹᱭ ᱥᱟᱰᱮ ᱠᱮᱜᱼᱟ, ᱡᱟᱦᱳ ᱢᱩᱪᱟᱹᱫ ᱨᱮ ᱞᱟᱥᱟᱲᱦᱮᱫ ᱜᱚᱰ ᱡᱚᱦᱟᱨ᱾ ᱡᱚᱦᱟᱨ ᱜᱮ᱾ ᱦᱚᱸ ᱜᱟᱛᱮ ᱠᱚ, ᱚᱱᱠᱟ ᱜᱮ ᱱᱟᱦᱟᱜ ᱟᱨᱦᱚᱸ ᱱᱚᱰᱮ ᱵᱤᱴᱤ ᱛᱟᱠᱚ ᱥᱟᱶ, ᱢᱟᱹᱭ ᱛᱟᱠᱚ ᱥᱟᱶ ᱵᱚᱱ ᱧᱟᱯᱟᱢ ᱟᱠᱟᱱᱟ ᱟᱨ ᱱᱩᱠᱩ ᱦᱚᱸ ᱵᱚ ᱠᱩᱞᱤ ᱥᱟᱰᱮ ᱠᱚᱣᱟ ᱪᱮᱫ ᱞᱮᱠᱟ ᱱᱚᱰᱮ ᱨᱟᱹᱥᱠᱟᱹ ᱨᱚᱢᱚᱡᱽ ᱠᱚ ᱵᱩᱡᱷᱟᱹᱣ ᱠᱮᱜᱼᱟ᱾ ᱵᱤᱴᱤ, ᱯᱩᱭᱞᱩ ᱛᱮ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱪᱮᱫ ᱞᱮᱠᱟ, ᱱᱟᱯᱟᱭ ᱜᱮ ᱦᱮᱱᱟᱜ ᱯᱮᱭᱟ ᱛᱚ? ᱱᱟᱯᱟᱭ ᱜᱮ᱾ ᱚᱠᱟ ᱠᱷᱚᱱ ᱯᱮ ᱦᱮᱡ ᱟᱠᱟᱱᱟ? ᱵᱤᱡᱮᱛᱟᱲᱟ ᱠᱷᱚᱱ᱾ ᱵᱤᱡᱮᱛᱟᱲᱟ ᱠᱷᱚᱱ᱾ ᱡᱟᱣ ᱟᱹᱰᱤ ᱟᱹᱰᱤ ᱥᱟᱨᱦᱟᱣ, ᱡᱟᱣ ᱵᱤᱡᱮᱛᱟᱲᱟ ᱵᱤᱥᱤ ᱱᱚᱣᱟ ᱯᱟᱥᱴᱟ᱾ ᱟᱨ ᱟᱹᱰᱤ ᱥᱟᱺᱜᱤᱧ ᱠᱷᱚᱱ ᱠᱚ ᱥᱚᱦᱚᱨ ᱥᱮᱴᱮᱨ ᱟᱠᱟᱱᱟ᱾ ᱟᱨ ᱪᱮᱫ ᱞᱮᱠᱟ ᱨᱟᱹᱥᱠᱟᱹ ᱯᱮ ᱵᱩᱡᱷᱟᱹᱣᱮᱫᱼᱟ? ᱟᱹᱰᱤ ᱨᱟᱹᱥᱠᱟᱹ ᱜᱮ᱾ ᱨᱟᱹᱥᱠᱟᱹ ᱜᱮ᱾ ᱯᱩᱨᱟᱹ ᱨᱟᱹᱥᱠᱟᱹ ᱜᱮ᱾ ᱟᱹᱵᱤᱱ ᱪᱮᱫ ᱞᱮᱠᱟ? ᱦᱚᱸ, ᱨᱟᱹᱥᱠᱟᱹ ᱜᱮᱞᱤᱧ ᱵᱩᱡᱷᱟᱹᱣᱟ᱾ ᱟᱹᱞᱤᱧ ᱦᱚᱸ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱟᱹᱵᱤᱱ ᱦᱚᱸ ᱵᱤᱡᱮᱛᱟᱲᱟ ᱜᱮ? ᱦᱚᱸ᱾ ᱟᱹᱵᱤᱱ ᱫᱚ? ᱦᱳᱭ᱾ ᱡᱟᱣ ᱡᱚᱛᱚ ᱦᱚᱲ ᱵᱤᱡᱮᱛᱟᱲᱟ ᱠᱷᱚᱱ ᱠᱚ ᱦᱮᱡ ᱥᱮᱴᱮᱨ ᱟᱠᱟᱱᱟ ᱛᱟᱵᱚ᱾ ᱟᱨ ᱛᱮᱦᱮᱧ ᱱᱚᱰᱮ ᱢᱤᱫ ᱧᱤᱫᱟᱹ ᱞᱟᱜᱽᱲᱮ ᱮᱱᱮᱡ ᱦᱮᱯᱨᱟᱣ ᱛᱟᱦᱮᱸᱜᱼᱟ᱾ ᱟᱨ ᱱᱚᱰᱮ ᱟᱹᱰᱤ ᱟᱭᱢᱟ ᱦᱚᱲ ᱠᱚ ᱦᱮᱡ ᱥᱮᱴᱮᱨ ᱟᱠᱟᱱᱟ ᱛᱟᱵᱚ᱾ ᱜᱚᱴᱟ ᱧᱤᱫᱟᱹ ᱜᱮᱯᱮ ᱮᱱᱮᱡ ᱟᱠᱟᱫᱟ, ᱦᱮᱸ? ᱦᱳᱭ, ᱜᱚᱴᱟ ᱧᱤᱫᱟᱹ ᱜᱮ᱾ ᱟᱪᱪᱷᱟ, ᱟᱪᱪᱷᱟ᱾ ᱱᱚᱣᱟ ᱢᱟᱲᱟᱝ ᱨᱮ ᱟᱨ ᱚᱠᱟ ᱠᱚᱨᱮ ᱚᱱᱠᱟ ᱯᱮ ᱥᱮᱴᱮᱨ ᱟᱠᱟᱱᱟ? ᱱᱚᱣᱟ ᱢᱟᱲᱟᱝ ᱨᱮ ᱚᱠᱟ ᱠᱚᱨᱮ ᱮᱱᱮᱡ ᱥᱮᱨᱮᱧ ᱨᱮᱯᱮ ᱟᱬᱜᱚ ᱟᱠᱟᱱᱟ? ᱦᱳᱭ, ᱪᱮᱫ ᱠᱚ ᱢᱮᱛᱟᱜ ᱠᱟᱱᱟ, ᱱᱚᱣᱟ ᱢᱟᱲᱟᱝ ᱫᱚ ᱦᱟᱸᱜ, ᱱᱚᱣᱟ ᱮᱴᱟᱜ ᱟᱹᱛᱩ ᱠᱚᱨᱮ᱾ ᱦᱳᱭ, ᱚᱱᱠᱟ ᱫᱚ ᱟᱬᱜᱚ ᱠᱟᱱ ᱜᱮᱭᱟᱞᱮ᱾ ᱟᱪᱪᱷᱟ, ᱟᱹᱵᱤᱱ ᱫᱚ? ᱦᱳᱭ᱾ ᱟᱪᱪᱷᱟ, ᱪᱮᱫ ᱠᱚ ᱯᱨᱟᱭᱤᱡᱽ ᱠᱚᱯᱮ ᱧᱟᱢ ᱵᱟᱲᱟ ᱟᱠᱟᱫ ᱪᱮ ᱵᱟᱝ ᱮᱴᱟᱜ ᱠᱚᱨᱮ ᱠᱷᱚᱱ? ᱦᱳᱭ, ᱚᱱᱠᱟ ᱫᱚ ᱧᱟᱢ ᱦᱩᱭ ᱟᱠᱟᱱ ᱜᱮᱭᱟ᱾ ᱧᱟᱢ ᱟᱠᱟᱫ ᱜᱮᱭᱟ ᱯᱮ᱾ ᱡᱟᱦᱳ ᱱᱟᱜ ᱱᱚᱰᱮ ᱦᱚᱸ ᱟᱥᱟ ᱫᱚ ᱢᱮᱱᱟᱜ ᱜᱮᱭᱟ ᱛᱟᱵᱚ, ᱟᱨ ᱛᱟᱞᱟᱨᱮ ᱦᱟᱸᱰᱮ ᱫᱚᱲᱚᱢ ᱟᱠᱟᱱᱟ ᱢᱟᱨᱟᱝ ᱦᱟᱰ ᱦᱟᱰᱟ ᱰᱨᱮᱥᱤᱝ ᱴᱮᱵᱩᱞ, ᱦᱮᱸ ᱪᱮ? ᱟᱨ ᱢᱤᱫ ᱧᱤᱫᱟᱹ ᱱᱚᱣᱟ ᱥᱤᱥᱤᱨ ᱨᱮ, ᱨᱮᱭᱟᱲ ᱨᱟᱵᱟᱝ ᱨᱮ ᱪᱮᱫ ᱦᱚᱸ ᱵᱟᱠᱚ ᱵᱟᱛᱟᱣ ᱟᱠᱟᱫ ᱛᱟᱵᱚ, ᱟᱹᱰᱤ ᱵᱷᱮᱜᱟᱨ ᱠᱚ ᱞᱩᱦᱩᱠ ᱟᱠᱟᱫᱼᱟ ᱟᱨ ᱯᱩᱨᱟᱹ ᱫᱩᱭᱞᱟᱹ ᱯᱟᱭᱨᱟ ᱠᱚ ᱮᱱᱮᱡ ᱟᱠᱟᱫ ᱛᱟᱵᱚ ᱱᱚᱣᱟ ᱵᱟᱹᱫᱽ ᱨᱮ, ᱢᱟᱱᱮ ᱯᱩᱨᱟᱹ ᱞᱟᱯᱟ ᱞᱩᱸᱰᱟᱹ ᱪᱟᱵᱟ ᱟᱠᱟᱱᱟ᱾ ᱟᱨ ᱪᱮᱫ ᱞᱮᱠᱟ ᱨᱟᱹᱥᱠᱟᱹ ᱵᱩᱡᱷᱟᱹᱜ ᱠᱟᱱᱟ? ᱯᱩᱨᱟᱹ ᱜᱮᱛᱚ? ᱨᱟᱹᱥᱠᱟᱹ ᱜᱮ ᱵᱩᱡᱷᱟᱹᱜ᱾ ᱯᱩᱨᱟᱹ ᱨᱟᱹᱥᱠᱟᱹ ᱜᱮ ᱵᱩᱡᱷᱟᱹᱜ ᱠᱟᱱᱟ, ᱦᱮᱸ? ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱱᱚᱣᱟ ᱥᱟᱶ ᱥᱟᱶᱛᱮ ᱪᱮᱫ ᱠᱚᱯᱮ ᱪᱮᱠᱟᱭᱟ ᱛᱟᱵᱚ, ᱞᱟᱹᱭ ᱧᱚᱜ ᱯᱮ᱾ ᱱᱚᱣᱟ ᱥᱟᱶ ᱥᱟᱶᱛᱮ ᱚᱞᱚᱜ ᱯᱟᱲᱦᱟᱜ ᱠᱚ ᱪᱟᱹᱞᱩ ᱟᱠᱟᱱ ᱜᱮᱭᱟ᱾ ᱟᱹᱵᱤᱱ ᱫᱚ? ᱟᱹᱞᱤᱧ ᱦᱚᱸ᱾ ᱟᱹᱵᱤᱱ? ᱟᱹᱞᱤᱧ ᱦᱚᱸᱞᱤᱧ ᱚᱞᱚᱜ ᱠᱟᱱ ᱜᱮᱭᱟ᱾ ᱟᱪᱪᱷᱟ᱾ ᱟᱹᱞᱤᱧ ᱫᱚ ᱚᱲᱟᱜ ᱠᱚᱨᱮ ᱜᱮ᱾ ᱚᱲᱟᱜ ᱨᱮ ᱦᱟᱣᱩᱥ ᱣᱟᱭᱤᱯ ᱠᱟᱱᱟ ᱠᱤᱱ ᱛᱟᱵᱚ ᱱᱩᱠᱤᱱ ᱫᱚ᱾ ᱟᱹᱵᱤᱱ ᱫᱚ? ᱟᱹᱞᱤᱧ ᱦᱚᱸᱞᱤᱧ ᱚᱞᱚᱜ ᱠᱟᱱᱟ᱾ ᱱᱩᱠᱤᱱ ᱦᱚᱸᱠᱤᱱ ᱚᱞᱚᱜ ᱠᱟᱱ ᱜᱮᱭᱟ, ᱴᱷᱤᱠ ᱜᱮᱭᱟ᱾ ᱟᱵᱚ ᱥᱟᱱᱛᱟᱲ ᱥᱚᱢᱟᱡᱽ ᱨᱮ ᱮᱱᱮᱡ ᱥᱮᱨᱮᱧ ᱥᱟᱶ ᱥᱟᱶᱛᱮ ᱚᱞᱚᱜ ᱯᱟᱲᱦᱟᱣ ᱫᱚᱨᱠᱟᱨ ᱠᱟᱱ ᱜᱮᱭᱟ, ᱦᱮᱸ ᱥᱮ ᱵᱟᱝ? ᱛᱚ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱟᱥᱟ ᱢᱟ ᱢᱮᱱᱟᱜ ᱜᱮᱭᱟ ᱱᱟᱦᱟᱜ ᱯᱨᱟᱭᱤᱡᱽ ᱧᱟᱢ ᱞᱟᱹᱜᱤᱫ, ᱦᱮᱸ ᱪᱮ? ᱱᱩᱠᱤᱱ 217, ᱟᱹᱵᱤᱱᱟᱜ ᱫᱚ ᱴᱳᱠᱮᱱ ᱱᱚᱢᱵᱚᱨ ᱛᱤᱱᱟᱹᱜ? 143᱾ ᱟᱹᱰᱤ ᱞᱟᱠᱤ ᱜᱮᱭᱟ ᱛᱟᱹᱠᱤᱱ, 143 ᱛᱟᱹᱠᱤᱱ, ᱴᱷᱤᱠ ᱜᱮᱭᱟ᱾ ᱟᱨ ᱱᱩᱠᱤᱱᱟᱜ ᱫᱚ 265, ᱱᱩᱠᱤᱱᱟᱜ 210, ᱱᱩᱠᱤᱱᱟᱜ 289, 289 ᱛᱟᱵᱚ, ᱴᱷᱤᱠ ᱜᱮᱭᱟ᱾ ᱟᱹᱰᱤ ᱟᱹᱰᱤ ᱥᱟᱨᱦᱟᱣ᱾ ᱟᱨ ᱱᱤᱛᱚᱜ ᱱᱟᱦᱟᱜ ᱠᱚ ᱮᱱᱮᱡ ᱞᱟᱹᱜᱤᱫ ᱱᱟᱦᱟᱜ, ᱱᱤᱛᱚᱜ ᱮᱱᱮᱡ ᱪᱟᱹᱞᱩᱭᱮᱱᱟ ᱛᱟᱵᱚ, ᱛᱚ ᱴᱷᱤᱠ ᱜᱮᱭᱟ, ᱡᱟᱹᱥᱛᱤ ᱵᱟᱹᱞᱤᱧ ᱠᱩᱞᱤᱭᱮᱫ ᱠᱚᱣᱟ᱾ ᱛᱚ ᱴᱷᱤᱠ ᱜᱮᱭᱟ, ᱟᱹᱞᱤᱧ ᱯᱟᱦᱴᱟ ᱥᱮᱫ ᱠᱷᱚᱱ ᱥᱟᱶᱛᱮ ᱪᱮᱱᱮᱞ ᱯᱟᱦᱴᱟ ᱥᱮᱫ ᱠᱷᱚᱱ ᱥᱟᱨᱦᱟᱣ ᱢᱤᱫᱴᱮᱡ᱾ ᱡᱚᱦᱟᱨ ᱜᱮ᱾ Mister Yadav, mister Yadav. ᱦᱚᱸ ᱜᱟᱛᱮ ᱠᱚ, ᱚᱱᱠᱟ ᱜᱮ ᱱᱟᱦᱟᱜ ᱟᱨᱦᱚᱸ ᱵᱤᱴᱤ ᱛᱟᱠᱚ ᱥᱟᱶ ᱵᱚᱱ ᱧᱟᱯᱟᱢ ᱟᱠᱟᱱᱟ ᱱᱚᱰᱮ, ᱫᱟᱹᱭ ᱛᱟᱠᱚ ᱥᱟᱶ ᱠᱚ ᱟᱹᱰᱤ ᱟᱭᱢᱟ ᱦᱚᱲ ᱦᱮᱱᱟᱜ ᱠᱚᱣᱟ ᱛᱟᱵᱚ, ᱟᱨ ᱱᱚᱝᱠᱟᱛᱮ ᱟᱹᱰᱤ ᱜᱟᱱ᱾ ᱟᱨ ᱱᱤᱛᱚᱜ ᱱᱟᱦᱟᱜ ᱮᱱᱮᱡ ᱮᱛᱚᱦᱚᱵ ᱩᱛᱟᱹᱨᱚᱜ ᱞᱟᱹᱜᱤᱫ᱾ ᱟᱨ ᱵᱤᱴᱤ, ᱯᱩᱭᱞᱩ ᱛᱮ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ᱾ ᱟᱨ ᱚᱠᱟ ᱠᱷᱚᱱ ᱯᱮ ᱦᱮᱡ ᱟᱠᱟᱱᱟ ᱛᱟᱵᱚ? ᱟᱞᱮ ᱫᱚ ᱥᱟᱯᱜᱷᱚᱨᱟ ᱠᱷᱚᱱᱟᱜ ᱦᱮᱡ ᱟᱠᱟᱱᱟᱞᱮ᱾ ᱥᱟᱯᱜᱷᱚᱨᱟ ᱠᱷᱚᱱᱟᱜ? ᱦᱳᱭ᱾ ᱪᱷᱟᱯᱚᱞ ᱠᱷᱚᱱ᱾ ᱪᱷᱟᱯᱚᱞ ᱠᱷᱚᱱ ᱜᱮ, ᱡᱟᱦᱳ, ᱥᱟᱯᱜᱷᱚᱨᱟ ᱪᱷᱟᱯᱚᱞ ᱠᱷᱚᱱ ᱜᱮ ᱱᱟᱦᱟᱜ, ᱦᱮᱸ ᱪᱮ? ᱟᱨ ᱛᱮᱦᱮᱧ ᱱᱚᱰᱮ ᱢᱤᱫ ᱧᱤᱫᱟᱹ ᱞᱟᱜᱽᱲᱮ ᱮᱱᱮᱡ ᱦᱮᱯᱨᱟᱣ ᱦᱩᱭᱱᱟ, ᱪᱮᱫ ᱞᱮᱠᱟ ᱨᱟᱹᱥᱠᱟᱹ ᱵᱩᱡᱷᱟᱹᱣ ᱮᱱᱟ? ᱦᱮᱸ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱯᱩᱨᱟᱹ ᱨᱟᱹᱥᱠᱟᱹ ᱜᱮ? ᱦᱮᱸ᱾ ᱟᱨ ᱱᱚᱰᱮ ᱢᱟᱲᱟᱝ ᱥᱮᱨᱢᱟ ᱦᱚᱸ ᱦᱩᱭ ᱞᱮᱱ ᱜᱮᱭᱟ ᱪᱮ ᱱᱤᱭᱟᱹ ᱥᱮᱨᱢᱟ ᱜᱮ? ᱦᱮᱸ, ᱢᱟᱲᱟᱝ ᱥᱮᱨᱢᱟ ᱦᱚᱸ ᱦᱩᱭ ᱞᱮᱱ ᱜᱮᱭᱟ᱾ ᱢᱟᱲᱟᱝ ᱥᱮᱨᱢᱟ ᱦᱚᱸ ᱱᱚᱝᱠᱟ ᱠᱚ ᱵᱷᱤᱲ ᱞᱮᱱᱟ? ᱦᱮᱸ, ᱵᱷᱤᱲ ᱞᱮᱱ ᱜᱮᱭᱟ᱾ ᱟᱪᱪᱷᱟ, ᱟᱪᱪᱷᱟ᱾ ᱢᱟᱲᱟᱝ ᱥᱮᱨᱢᱟ ᱦᱚᱸ ᱯᱩᱨᱟᱹ ᱱᱚᱝᱠᱟ ᱠᱚ ᱵᱷᱤᱲ ᱞᱮᱱᱟ ᱛᱟᱦᱮᱸᱫ, ᱟᱨ ᱱᱤᱭᱟᱹ ᱫᱷᱟᱣ ᱦᱚᱸ᱾ ᱟᱨ ᱱᱚᱣᱟ ᱢᱟᱲᱟᱝ ᱨᱮ ᱚᱠᱟ ᱠᱚᱨᱮ ᱚᱱᱠᱟ ᱵᱤᱱ ᱟᱬᱜᱚ ᱟᱠᱟᱱᱟ? ᱦᱚᱸ, ᱟᱬᱜᱚ ᱵᱟᱲᱟ ᱟᱠᱟᱱ ᱜᱮᱭᱟᱞᱤᱧ᱾ ᱟᱬᱜᱚ ᱦᱩᱭ ᱟᱠᱟᱱ ᱜᱮᱭᱟ? ᱯᱨᱟᱭᱤᱡᱽ ᱠᱚᱫᱚ ᱧᱟᱢ ᱟᱠᱟᱱ ᱜᱮᱭᱟ? ᱦᱚᱸ, ᱧᱟᱢ ᱟᱠᱟᱫ ᱞᱤᱧ᱾ ᱟᱨ ᱱᱤᱛᱚᱜ ᱛᱟᱵᱚ ᱮᱱᱮᱡ ᱮᱛᱚᱦᱚᱵ ᱦᱩᱭᱱᱟ, ᱦᱮᱸ ᱪᱮ? ᱟᱨ ᱡᱟᱹᱥᱛᱤ ᱱᱟᱜ ᱵᱟᱹᱞᱤᱧ ᱠᱩᱞᱤ ᱠᱚᱣᱟ, ᱠᱷᱟᱴᱚ ᱢᱟᱪᱷᱟ ᱛᱮᱞᱤᱧ ᱠᱩᱞᱤ ᱧᱚᱜ ᱠᱚᱣᱟ᱾ ᱟᱨ ᱛᱮᱦᱮᱧ ᱟᱹᱠᱤᱱᱟᱜ ᱥᱤᱨᱤᱭᱟᱞ ᱱᱚᱢᱵᱚᱨ ᱦᱩᱭᱩᱜ ᱠᱟᱱᱟ 37, ᱟᱨ ᱜᱚᱴᱟ ᱧᱤᱫᱟᱹ ᱜᱮᱵᱤᱱ ᱮᱱᱮᱡ ᱠᱟᱱᱟ? ᱟᱪᱪᱷᱟ, ᱟᱪᱪᱷᱟ᱾ ᱟᱹᱵᱤᱱ ᱦᱚᱸ ᱜᱚᱴᱟ ᱧᱤᱫᱟᱹ ᱜᱮ? ᱟᱪᱪᱷᱟ, ᱟᱪᱪᱷᱟ᱾ ᱡᱟᱦᱳᱠ, ᱜᱚᱴᱟ ᱧᱤᱫᱟᱹ ᱮᱱᱮᱡ ᱠᱟᱛᱮ ᱱᱤᱛᱚᱜ ᱱᱟᱜ ᱯᱨᱟᱭᱤᱡᱽ ᱰᱤᱥᱴᱨᱤᱵᱤᱭᱩᱥᱚᱱ ᱦᱩᱭᱩᱜᱼᱟ ᱟᱨ ᱠᱤᱪᱷᱩ ᱜᱷᱟᱹᱲᱤᱡ ᱠᱷᱟᱱ ᱜᱮ᱾ ᱟᱨ ᱱᱤᱛᱚᱜ ᱱᱟᱜ ᱮᱱᱮᱡ ᱛᱟᱵᱚ ᱮᱛᱚᱦᱚᱵ ᱩᱛᱟᱹᱨᱚᱜ ᱞᱟᱹᱜᱤᱫ᱾ ᱟᱨ ᱱᱩᱠᱩ ᱫᱚ ᱱᱟᱜ ᱫᱚ ᱢᱩᱪᱟᱹᱫ ᱯᱟᱨᱴᱤ ᱫᱚ᱾ ᱟᱨ ᱱᱤᱛᱚᱜ ᱫᱚ ᱦᱟᱯᱮ ᱮᱱᱮᱡ᱾ ᱯᱨᱟᱭᱤᱡᱽ ᱧᱟᱢᱚᱜ ᱞᱮᱠᱟ ᱵᱩᱡᱷᱟᱹᱜ ᱠᱟᱱᱟ ᱥᱮ ᱵᱟᱝ? ᱵᱟᱝ ᱜᱮ᱾ ᱯᱨᱟᱭᱤᱡᱽ ᱧᱟᱢᱚᱜ ᱞᱮᱠᱟ ᱵᱟᱭ ᱵᱩᱡᱷᱟᱹᱜ ᱠᱟᱱᱟ? ᱵᱟᱝ ᱜᱮ᱾ ᱟᱪᱪᱷᱟ, ᱟᱪᱪᱷᱟ᱾ ᱯᱨᱟᱭᱤᱡᱽ ᱧᱟᱢᱚᱜ ᱞᱮᱠᱟ ᱵᱟᱹᱠᱤᱱ ᱵᱩᱡᱷᱟᱹᱣᱮᱫᱼᱟ ᱠᱤᱱ ᱢᱮᱱᱮᱫᱼᱟ᱾ ᱛᱚ ᱴᱷᱤᱠ ᱜᱮᱭᱟ, ᱚᱱᱠᱟ ᱜᱮ ᱟᱨᱦᱚᱸ ᱱᱟᱦᱟᱜ ᱠᱚᱱᱴᱤᱱᱤᱭᱩ ᱮᱱᱮᱡ ᱫᱚ ᱪᱟᱹᱞᱩ ᱠᱚᱜ ᱜᱮᱭᱟ᱾ ᱟᱨ ᱛᱤᱱᱟᱹᱜ ᱥᱟᱸᱜᱮ ᱯᱮ ᱦᱮᱡ ᱟᱠᱟᱱᱟ? ᱦᱚᱸ, ᱦᱮᱡ ᱟᱠᱟᱱᱟᱞᱮ ᱥᱟᱸᱜᱮ ᱜᱮ᱾ ᱥᱟᱸᱜᱮ ᱜᱮ? ᱟᱨ ᱪᱮᱫ ᱠᱚᱵᱤᱱ ᱪᱤᱠᱟᱹᱭᱮᱫᱼᱟ? ᱟᱹᱞᱤᱧ ᱪᱮᱫ ᱦᱚᱸ ᱵᱟᱝ᱾ ᱪᱮᱫ ᱦᱚᱸ ᱵᱟᱝ? ᱯᱟᱲᱦᱟᱜ ᱠᱟᱱᱟ ᱵᱤᱱ ᱪᱮ ᱵᱟᱝ? ᱦᱚᱸ, ᱯᱟᱲᱦᱟᱜ ᱠᱟᱱᱟ᱾ ᱚᱠᱟᱨᱮ? ᱢᱟᱱᱮ ᱨᱟᱭᱨᱚᱝᱯᱩᱨ ᱨᱮᱞᱤᱧ ᱯᱟᱲᱦᱟᱜ ᱠᱟᱱ ᱛᱟᱦᱮᱸᱫ, ᱛᱚ ᱠᱚᱢᱯᱞᱤᱴ ᱮᱱᱟ, ᱛᱚ ᱱᱤᱛᱚᱜ ᱫᱚ ᱢᱟᱱᱮ ᱚᱲᱟᱜ ᱠᱚᱨᱮ ᱜᱮ᱾ ᱚᱲᱟᱜ ᱠᱚᱨᱮ ᱜᱮ? ᱟᱪᱪᱷᱟ, ᱟᱪᱪᱷᱟ, ᱴᱷᱤᱠ ᱜᱮᱭᱟ᱾ ᱱᱤᱛᱚᱜ ᱥᱴᱟᱰᱤ ᱦᱚᱸ ᱪᱟᱹᱞᱩ ᱟᱠᱟᱱ ᱜᱮᱭᱟ, ᱚᱱᱟ ᱥᱟᱶ ᱥᱟᱶᱛᱮ ᱟᱵᱚ ᱥᱟᱱᱛᱟᱲ ᱥᱚᱢᱟᱡᱽ ᱨᱮ ᱮᱱᱮᱡ ᱥᱮᱨᱮᱧ ᱦᱚᱸ ᱫᱚᱨᱠᱟᱨ ᱠᱟᱱ ᱜᱮᱭᱟ, ᱵᱟᱠᱷᱟᱱ ᱦᱤᱡᱩᱜ ᱠᱟᱱ ᱡᱮᱱᱟᱨᱮᱥᱚᱱ ᱨᱮᱱ ᱵᱟᱠᱚ ᱠᱮᱪ ᱧᱟᱢ ᱫᱟᱲᱮᱭᱟᱜᱼᱟ᱾ ᱟᱨ ᱴᱷᱤᱠ ᱜᱮᱭᱟ, ᱟᱨ ᱟᱹᱰᱤ ᱱᱟᱯᱟᱭ᱾ ᱟᱨ ᱱᱚᱰᱮ ᱱᱟᱜ ᱜᱚᱴᱟ ᱧᱤᱫᱟᱹ ᱜᱮ ᱮᱱᱮᱡ ᱠᱟᱛᱮ ᱨᱮᱭᱟᱲ ᱨᱟᱵᱟᱝ ᱨᱮᱦᱚᱸ ᱢᱟᱱᱮ ᱯᱩᱨᱟᱹ ᱮᱱᱮᱡ ᱦᱩᱭ ᱟᱠᱟᱱ ᱜᱮᱭᱟ᱾ ᱟᱨ ᱨᱮᱭᱟᱲ ᱞᱮᱫ ᱯᱮᱭᱟ ᱪᱮ ᱵᱟᱝᱟ ᱧᱤᱫᱟᱹ? ᱟᱹᱰᱤ ᱥᱚᱠᱛᱚ ᱨᱮᱭᱟᱲ᱾ ᱟᱹᱰᱤ ᱡᱳᱨ, ᱦᱮᱸ? ᱯᱩᱨᱟᱹ ᱨᱮᱭᱟᱲ ᱠᱟᱱ ᱜᱮᱭᱟ ᱛᱟᱵᱚ, ᱨᱮᱭᱟᱲ ᱠᱟᱱ ᱛᱩᱞᱩᱡ ᱨᱮᱦᱚᱸ ᱢᱟᱱᱮ ᱮᱱᱮᱡ ᱥᱮᱨᱮᱧ ᱫᱚ ᱦᱟᱸᱜ ᱵᱟᱭ ᱵᱚᱱᱫ ᱟᱠᱟᱱᱟ, ᱱᱤᱛᱚᱜ ᱫᱷᱟᱹᱨᱤᱡ ᱛᱚᱸᱜᱮ ᱨᱮᱜᱮ ᱪᱟᱹᱞᱩ ᱟᱠᱟᱱᱟ᱾ ᱟᱨ ᱱᱤᱛᱚᱜ ᱦᱟᱸᱜ ᱠᱚ ᱮᱱᱮᱡ ᱞᱟᱹᱜᱤᱫ ᱡᱟᱦᱳ ᱨᱟᱹᱥᱠᱟᱹ ᱟᱹᱰᱤ ᱡᱳᱨ ᱵᱩᱡᱷᱟᱹᱜ ᱠᱟᱱᱟ᱾ ᱥᱮᱛᱟᱜ ᱦᱚᱸ ᱪᱟᱸᱫᱚ ᱨᱟᱠᱟᱵ ᱮᱱ ᱨᱮᱦᱚᱸ ᱮᱱᱮᱡ ᱪᱟᱹᱞᱩ ᱟᱠᱟᱱ ᱜᱮᱭᱟ, ᱮᱱᱮᱡ ᱟᱠᱷᱲᱟ ᱵᱟᱭ ᱵᱷᱟᱸᱜᱩᱲ ᱟᱠᱟᱱᱟ ᱛᱟᱵᱚᱱ, ᱴᱷᱤᱠ ᱜᱮᱭᱟ? ᱛᱚ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱟᱵᱚ ᱱᱚᱣᱟ ᱥᱟᱱᱛᱟᱲ ᱥᱚᱢᱟᱡᱽ ᱨᱮᱱᱟᱜ ᱚᱞ ᱪᱤᱠᱤ ᱠᱚᱵᱤᱱ ᱵᱟᱲᱟᱭᱟ ᱥᱮ ᱵᱟᱝ? ᱵᱟᱰᱟᱭᱟᱞᱤᱧ ᱱᱟᱥᱮ ᱱᱟᱥᱮ᱾ ᱟᱹᱞᱤᱧ ᱵᱟᱹᱞᱤᱧ ᱵᱟᱲᱟᱭᱟ᱾ ᱵᱟᱹᱵᱤᱱ ᱵᱟᱲᱟᱭᱟ? ᱟᱪᱪᱷᱟ, ᱚᱠᱟ ᱟᱥᱲᱟ ᱠᱷᱚᱱ ᱵᱤᱱ ᱪᱮᱫ ᱟᱠᱟᱫᱼᱟ? ᱟᱥᱲᱟ ᱠᱷᱚᱱ ᱜᱮ ᱥᱮᱱ ᱵᱟᱲᱟ ᱠᱟᱱ ᱛᱟᱦᱮᱸᱫ ᱞᱮ᱾ ᱟᱥᱲᱟ ᱠᱷᱚᱱ ᱜᱮ᱾ ᱴᱷᱤᱠ ᱜᱮᱭᱟ, ᱟᱹᱰᱤ ᱟᱹᱰᱤ ᱥᱟᱨᱦᱟᱣ, ᱟᱹᱰᱤ ᱱᱟᱯᱟᱭ ᱠᱟᱛᱷᱟ ᱜᱮ ᱞᱟᱹᱭ ᱥᱟᱰᱮ ᱠᱮᱜᱼᱟ᱾ ᱟᱨ ᱱᱤᱭᱟᱹ ᱫᱷᱟᱣ ᱢᱟ ᱱᱟᱦᱟᱜ 100 ᱥᱮᱨᱢᱟ ᱯᱩᱨᱟᱹᱣ ᱠᱟᱱᱟ, ᱢᱮᱱᱫᱚ ᱢᱤᱥᱚᱱ ᱚᱞ ᱪᱤᱠᱤ ᱜᱮᱞᱮ ᱵᱤᱞᱤ ᱟᱠᱟᱱᱟ, ᱟᱨᱦᱚᱸ ᱪᱮᱫᱚᱜ ᱞᱟᱹᱠᱛᱤ ᱠᱟᱱ ᱜᱮᱭᱟ᱾ ᱦᱳᱭ᱾ ᱦᱳᱭ ᱪᱮ ᱵᱟᱝᱟ? ᱦᱳᱭ᱾ ᱛᱚ ᱴᱷᱤᱠ ᱜᱮᱭᱟ, ᱟᱨ ᱚᱱᱠᱟ ᱮᱴᱟᱜ ᱠᱚᱨᱮ ᱠᱷᱚᱱ ᱯᱨᱟᱭᱤᱡᱽ ᱠᱚᱵᱤᱱ ᱟᱹᱜᱩ ᱟᱠᱟᱫ ᱜᱮᱭᱟ? ᱪᱮᱫ ᱪᱮᱫ ᱯᱨᱟᱭᱤᱡᱽ ᱵᱤᱱ ᱟᱹᱜᱩ ᱟᱠᱟᱫᱟ? ᱟᱹᱜᱩ ᱟᱠᱟᱫ ᱞᱤᱧ ᱰᱨᱮᱥᱤᱝ ᱴᱮᱵᱩᱞ ᱜᱮ᱾ ᱦᱮᱸ? ᱰᱨᱮᱥᱤᱝ ᱴᱮᱵᱩᱞ ᱜᱮᱞᱤᱧ ᱟᱹᱜᱩ᱾ ᱡᱟᱭᱦᱳᱠ, ᱰᱨᱮᱥᱤᱝ ᱴᱮᱵᱩᱞ ᱜᱮᱠᱤᱱ ᱟᱹᱜᱩ ᱟᱠᱟᱫ ᱛᱟᱵᱚᱱ, ᱴᱷᱤᱠ ᱜᱮᱭᱟ᱾ ᱱᱤᱛᱚᱜᱟᱜ ᱯᱩᱨᱟᱹ ᱴᱨᱮᱱᱰᱤᱝ ᱨᱮ ᱢᱮᱱᱟᱜᱼᱟ᱾ ᱛᱚ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱢᱩᱪᱟᱹᱫ ᱨᱮ ᱞᱟᱥᱟᱲᱦᱮᱫ ᱜᱚᱰ ᱡᱚᱦᱟᱨ᱾ ᱜᱚᱰ ᱡᱚᱦᱟᱨ᱾ ᱦᱮᱸ, ᱡᱚᱦᱟᱨ ᱜᱮ᱾ MAU ᱨᱮ᱾ ᱫᱚᱥᱟᱨ ᱯᱨᱟᱭᱤᱡᱽ ᱞᱮᱠᱟ ᱠᱤᱱ ᱦᱟᱛᱟᱣ ᱠᱟᱜᱼᱟ ᱪᱷᱤᱛᱟ ᱢᱩᱨᱢᱩ, ᱠᱟᱱᱰᱚ᱾ ᱴᱳᱠᱮᱱ ᱱᱚᱢᱵᱚᱨ 48, 48᱾ ᱛᱟᱭᱚᱢ ᱧᱚᱜ ᱛᱮᱢᱟ ᱠᱟᱹᱴᱤᱡ ᱨᱟᱹᱥᱠᱟᱹ ᱠᱚᱫᱚ ᱛᱟᱭᱚᱢ ᱧᱚᱜ ᱛᱮᱢᱟ᱾ ᱛᱮᱥᱟᱨ ᱥᱤᱨᱯᱟᱹ ᱞᱮᱠᱟ ᱠᱤᱱ ᱦᱟᱢᱮᱴ ᱠᱟᱜᱼᱟ ᱛᱩᱞᱥᱤ ᱥᱚᱨᱮᱱ, ᱥᱟᱢᱚᱨ ᱫᱷᱟᱯᱟ᱾ ᱦᱚᱸ ᱜᱟᱛᱮ ᱠᱚ, ᱱᱚᱰᱮ ᱵᱚᱱ ᱧᱮᱞ ᱫᱟᱲᱮᱭᱟᱜ ᱠᱟᱱᱟ ᱦᱟᱸᱜ, ᱱᱟᱯᱟᱭ ᱞᱩᱦᱩᱠ ᱨᱮ ᱮᱛᱚᱦᱚᱵ ᱥᱤᱨᱯᱟᱹ ᱞᱮᱠᱟ ᱦᱟᱸᱜ ᱠᱚ ᱮᱢ ᱪᱟᱞᱟᱜ ᱠᱟᱱᱟ ᱢᱟ ᱢᱩᱨᱢᱩ ᱵᱤᱴᱤ ᱛᱟᱹᱠᱤᱱ᱾ ᱟᱨ ᱱᱚᱣᱟ ᱫᱚ ᱟᱹᱰᱤ ᱢᱟᱨᱟᱝ ᱦᱟᱲ ᱦᱟᱲᱟ ᱰᱨᱮᱥᱤᱝ ᱴᱮᱵᱩᱞ, ᱟᱹᱰᱤ ᱟᱹᱰᱤ ᱥᱟᱨᱦᱟᱣ᱾ ᱟᱨ ᱱᱤᱭᱟᱹ ᱛᱟᱭᱚᱢ, ᱱᱤᱭᱟᱹ ᱛᱟᱭᱚᱢ᱾ ᱦᱚᱸ ᱜᱟᱛᱮ ᱠᱚ, ᱱᱚᱰᱮ ᱵᱚᱱ ᱧᱮᱞ ᱫᱟᱲᱮᱭᱟᱜ ᱠᱟᱱᱟ ᱦᱟᱸᱜ, ᱥᱩᱱᱤᱛᱟ ᱢᱩᱨᱢᱩ ᱵᱤᱴᱤ ᱛᱟᱹᱠᱤᱱ ᱠᱚ ᱮᱢ ᱪᱟᱞᱟᱜ ᱠᱟᱱᱟ ᱰᱨᱮᱥᱤᱝ ᱴᱮᱵᱩᱞ ᱛᱟᱵᱚ᱾ ᱟᱨ ᱱᱚᱣᱟ ᱫᱚ ᱦᱟᱸᱜ ᱫᱚᱥᱟᱨ ᱥᱤᱨᱯᱟᱹ ᱠᱟᱱᱟ ᱛᱟᱵᱚ ᱱᱟᱯᱟᱭ ᱞᱩᱦᱩᱠ ᱨᱮ᱾ ᱟᱨ ᱟᱹᱰᱤ ᱱᱟᱯᱟᱭ ᱡᱟᱦᱳ, ᱟᱹᱰᱤ ᱢᱟᱨᱟᱝ ᱰᱨᱮᱥᱤᱝ ᱴᱮᱵᱩᱞ ᱠᱚ ᱮᱢ ᱪᱟᱞᱟᱜ ᱠᱟᱱᱟ᱾ ᱟᱹᱰᱤ ᱟᱹᱰᱤ ᱥᱟᱨᱦᱟᱣ᱾ ᱵᱷᱳᱞᱟᱱᱟᱛᱷ ᱥᱚᱨᱮᱱ᱾ ᱡᱟᱦᱳ ᱵᱩᱰᱷᱤ ᱜᱤᱫᱽᱨᱟᱹ, ᱱᱚᱝᱠᱟ ᱜᱮ ᱟᱨᱦᱚᱸ ᱫᱚᱥᱚᱱᱚᱜ ᱠᱟᱱᱟᱞᱮ, ᱱᱚᱝᱠᱟ ᱜᱮ ᱦᱤᱡᱩᱜ ᱵᱤᱱ᱾ ᱟᱨ ᱱᱚᱝᱠᱟ ᱩᱭᱦᱟᱹᱨ ᱠᱟᱛᱮ ᱜᱮ ᱦᱤᱡᱩᱜ ᱵᱤᱱ, ᱡᱟᱛᱮ ᱟᱨᱦᱚᱸ ᱯᱷᱟᱥᱴ ᱯᱨᱟᱭᱤᱡᱽ ᱤᱫᱤ ᱵᱤᱱ᱾ ᱱᱤᱭᱟᱹ ᱫᱷᱟᱣ ᱫᱚ ᱛᱟᱦᱮᱸ ᱠᱟᱱᱟ᱾ ᱱᱚᱣᱟ ᱜᱟᱛᱮ ᱠᱚ, ᱱᱚᱰᱮ ᱦᱟᱸᱜ ᱵᱚᱱ ᱧᱮᱞ ᱫᱟᱲᱮᱭᱟᱜ ᱠᱟᱱᱟ, ᱡᱟᱦᱟᱸ ᱪᱮ ᱛᱷᱟᱨᱰ ᱯᱨᱟᱭᱤᱡᱽ ᱦᱟᱸᱜ ᱠᱚ ᱮᱢ ᱪᱟᱞᱟᱜ ᱠᱟᱱᱟ ᱨᱩᱯᱟᱹ ᱢᱩᱫᱟᱹᱢ᱾ ᱦᱚᱸ ᱜᱟᱛᱮ ᱠᱚ, ᱱᱚᱰᱮ ᱦᱟᱸᱜ ᱵᱚᱱ ᱧᱮᱞ ᱫᱟᱲᱮᱭᱟᱜ ᱠᱟᱱᱟ, ᱮᱢ ᱪᱟᱞᱟᱜ ᱠᱟᱱᱟ ᱠᱚ ᱥᱚᱱᱟ ᱯᱷᱩᱞᱤ, ᱡᱟᱦᱟᱸ ᱪᱮ ᱱᱟᱯᱟᱭ ᱞᱩᱦᱩᱠ ᱨᱮ᱾ ᱦᱚᱸ ᱜᱟᱛᱮ ᱠᱚ, ᱱᱚᱣᱟ ᱛᱟᱭᱚᱢ ᱛᱮ ᱱᱟᱦᱟᱜ ᱱᱟᱯᱟᱭ ᱞᱩᱦᱩᱠ ᱨᱮ ᱱᱟᱦᱟᱜ ᱯᱨᱟᱭᱤᱡᱽ ᱠᱚ ᱮᱢ ᱪᱟᱞᱟᱜ ᱠᱟᱱᱟ, ᱡᱟᱦᱳ ᱜᱷᱟᱜᱽᱨᱟ᱾ ᱱᱚᱣᱟ ᱛᱟᱭᱚᱢ ᱟᱨ 6 ᱱᱚᱢᱵᱚᱨ ᱥᱤᱨᱤᱭᱟᱞ ᱦᱤᱥᱟᱹᱵ ᱠᱤᱱ 5 ᱱᱚᱢᱵᱚᱨ ᱥᱤᱨᱤᱭᱟᱞ ᱦᱚᱠᱫᱟᱨ ᱠᱟᱱᱟ ᱛᱟᱵᱚᱱ ᱱᱚᱣᱟ ᱫᱚ ᱟᱹᱰᱤ ᱵᱷᱟᱨᱚᱛᱤ ᱦᱮᱢᱵᱨᱚᱢ, ᱨᱟᱸᱜᱟ, ᱡᱷᱟᱲᱠᱷᱚᱸᱰ, ᱴᱳᱠᱮᱱ ᱱᱚᱢᱵᱚᱨ 50, 50᱾ ᱦᱚᱸ ᱜᱟᱛᱮ ᱠᱚ, ᱱᱚᱰᱮ ᱦᱟᱸᱜ ᱵᱚᱱ ᱧᱮᱞ ᱫᱟᱲᱮᱭᱟᱜ ᱠᱟᱱᱟ, ᱱᱟᱯᱟᱭ ᱞᱩᱦᱩᱠ ᱨᱮ 6 ᱱᱚᱢᱵᱚᱨ ᱥᱤᱨᱯᱟᱹ ᱱᱟᱦᱟᱜ ᱠᱚ ᱮᱢ ᱪᱟᱞᱟᱜ ᱠᱟᱱᱟ ᱥᱴᱤᱞ ᱜᱷᱟᱜᱽᱨᱟ᱾ ᱟᱨ ᱟᱹᱰᱤ ᱪᱮᱦᱨᱟ ᱠᱤᱱ ᱞᱩᱦᱩᱠ ᱞᱮᱫ ᱛᱮ ᱱᱟᱦᱟᱜ ᱠᱚ ᱮᱢᱟᱫ ᱠᱤᱱᱟ ᱛᱟᱵᱚ, ᱟᱹᱰᱤ ᱟᱹᱰᱤ ᱥᱟᱨᱦᱟᱣ᱾ ᱦᱚᱸ ᱜᱟᱛᱮ ᱠᱚ, ᱱᱚᱛᱮ ᱦᱟᱸᱜ ᱵᱚᱱ ᱧᱮᱞ ᱫᱟᱲᱮᱭᱟᱜ ᱠᱟᱱᱟ, 7 ᱱᱚᱢᱵᱚᱨ ᱥᱤᱨᱤᱭᱟᱞ ᱨᱮ ᱱᱟᱯᱟᱭ ᱞᱩᱦᱩᱠ ᱯᱨᱟᱭᱤᱡᱽ ᱠᱚ ᱮᱢ ᱪᱟᱞᱟᱜ ᱠᱟᱱᱟ, ᱡᱟᱦᱟᱸ ᱪᱮ ᱚᱱᱟ ᱛᱟᱭᱚᱢ 8 ᱱᱚᱢᱵᱚᱨ ᱢᱟᱹᱡᱷᱤ ᱴᱩᱰᱩ ᱜᱚᱢᱠᱮ ᱛᱟᱹᱠᱤᱱ ᱱᱟᱦᱟᱜ᱾ ᱦᱚᱸ ᱜᱟᱛᱮ ᱠᱚ, ᱱᱤᱛᱚᱜ ᱯᱨᱟᱭᱤᱡᱽ ᱠᱚ ᱮᱢ ᱪᱟᱞᱟᱜ ᱠᱟᱱᱟ, ᱱᱚᱣᱟ ᱫᱚ ᱱᱟᱦᱟᱜ 8 ᱱᱚᱢᱵᱚᱨ ᱥᱤᱨᱤᱭᱟᱞ ᱨᱮᱭᱟᱜ ᱯᱨᱟᱭᱤᱡᱽ ᱠᱚ ᱮᱢ ᱪᱟᱞᱟᱜ ᱠᱟᱱᱟ, ᱡᱟᱦᱟᱸ ᱪᱮ ᱥᱴᱤᱞ ᱜᱷᱟᱜᱽᱨᱟ᱾ ᱟᱨ ᱱᱟᱯᱟᱭ ᱞᱩᱦᱩᱠ ᱨᱮ ᱟᱹᱰᱤ ᱱᱟᱯᱟᱭ ᱯᱨᱟᱭᱤᱡᱽ ᱠᱚ ᱮᱢ ᱪᱟᱞᱟᱜ ᱠᱟᱱᱟ, ᱡᱟᱦᱳ᱾ ᱥᱟᱵ ᱧᱚᱜ ᱵᱤᱱ᱾ ᱱᱩᱠᱤᱱ ᱫᱚ ᱦᱟᱸᱜ ᱠᱮᱣᱡᱷᱚᱨ ᱠᱷᱚᱱ ᱠᱤᱱ ᱦᱮᱡ ᱥᱮᱴᱮᱨ ᱟᱠᱟᱱᱟ ᱛᱟᱵᱚ, ᱟᱹᱰᱤ ᱱᱟᱯᱟᱭ᱾ ᱦᱚᱸ ᱜᱟᱛᱮ ᱠᱚ, ᱦᱟᱸᱜ 9 ᱥᱤᱨᱤᱭᱟᱞ ᱨᱮᱭᱟᱜ ᱯᱨᱟᱭᱤᱡᱽ ᱦᱟᱸᱜ ᱠᱚ ᱮᱢ ᱪᱟᱞᱟᱜ ᱠᱟᱱᱟ, ᱡᱟᱦᱟᱸ ᱪᱮ ᱥᱴᱤᱞ ᱦᱟᱸᱰᱟ᱾ ᱯᱩᱭᱥᱟᱹ ᱮᱢ ᱵᱟᱭ ᱯᱟᱲᱟᱜ᱾ ᱟᱹᱰᱤ ᱱᱟᱯᱟᱭ ᱯᱨᱟᱭᱤᱡᱽ ᱠᱚ ᱮᱢ ᱪᱟᱞᱟᱜ ᱠᱟᱱᱟ, ᱡᱟᱦᱳ ᱱᱟᱯᱟᱭ ᱞᱩᱦᱩᱠ ᱨᱮᱠᱤᱱ ᱧᱟᱢ ᱟᱠᱟᱫ ᱛᱟᱵᱚᱱᱟ᱾ ᱴᱳᱠᱮᱱ ᱱᱚᱢᱵᱚᱨ 107, ᱟᱹᱰᱤ ᱟᱹᱰᱤ ᱥᱟᱨᱦᱟᱣ᱾ ᱦᱚᱸ ᱜᱟᱛᱮ ᱠᱚ, ᱱᱤᱛᱚᱜ ᱱᱟᱦᱟᱜ ᱯᱨᱟᱭᱤᱡᱽ ᱠᱚ ᱮᱢ ᱪᱟᱞᱟᱜ ᱠᱟᱱᱟ᱾ ᱱᱚᱣᱟ ᱫᱚ 10 ᱱᱚᱢᱵᱚᱨ ᱥᱤᱨᱤᱭᱟᱞ ᱨᱮᱭᱟᱜ ᱠᱟᱱᱟ ᱟᱨ ᱱᱟᱯᱟᱭ ᱞᱩᱦᱩᱠ ᱨᱮ ᱱᱟᱦᱟᱜ ᱠᱚ ᱮᱢ ᱪᱟᱞᱟᱜ ᱠᱟᱱᱟ ᱯᱨᱟᱭᱤᱡᱽ, ᱥᱴᱤᱞ ᱦᱟᱸᱰᱷᱟ᱾ ᱥᱟᱵ ᱵᱟᱹᱵᱩ, ᱠᱤᱪᱷᱩ ᱡᱩᱫᱤ ᱵᱤᱱ ᱠᱩᱞᱤ ᱠᱚᱣᱟ, ᱠᱩᱞᱤ ᱠᱤᱱᱟ, ᱮᱱᱠᱷᱟᱱ ᱤᱱᱴᱨᱳᱰᱟᱠᱥᱚᱱ ᱵᱟᱠᱷᱨᱟ ᱞᱮ ᱮᱢᱟ ᱵᱤᱱᱟ, ᱫᱟᱣ ᱞᱮ ᱮᱢᱟ ᱵᱤᱱᱟ᱾ ᱱᱤᱛᱚᱜ ᱱᱟᱦᱟᱜ ᱛᱟᱵᱚ 11 ᱱᱚᱢᱵᱚᱨ ᱥᱤᱨᱤᱭᱟᱞ ᱨᱮᱭᱟᱜ ᱯᱨᱟᱭᱤᱡᱽ ᱠᱚ ᱮᱢ ᱪᱟᱞᱟᱜ ᱠᱟᱱᱟ, ᱡᱟᱦᱟᱸ ᱪᱮ ᱥᱴᱤᱞ ᱦᱟᱸᱰᱷᱟ, ᱟᱨ ᱟᱹᱰᱤ ᱱᱟᱯᱟᱭ ᱯᱨᱟᱭᱤᱡᱽ ᱠᱚ ᱮᱢ ᱪᱟᱞᱟᱜ ᱠᱟᱱᱟ, ᱡᱟᱦᱟᱸ ᱱᱟᱯᱟᱭ ᱞᱩᱦᱩᱠ ᱨᱮᱠᱤᱱ ᱧᱟᱢ ᱟᱠᱟᱫ᱾ ᱟᱹᱰᱤ ᱟᱹᱰᱤ ᱥᱟᱨᱦᱟᱣ᱾ ᱱᱮᱠᱥᱴ, 12 ᱱᱚᱢᱵᱚᱨ᱾ 12 ᱱᱚᱢᱵᱚᱨ ᱥᱤᱨᱤᱭᱟᱞ ᱨᱮᱭᱟᱜ ᱯᱨᱟᱭᱤᱡᱽ ᱠᱚ ᱮᱢ ᱪᱟᱞᱟᱜ ᱠᱟᱱᱟ, ᱡᱟᱦᱟᱸ ᱪᱮ ᱥᱴᱤᱞ ᱦᱟᱸᱰᱷᱟ ᱜᱮ᱾ ᱱᱚᱣᱟ ᱦᱚᱸ ᱟᱹᱰᱤ ᱱᱟᱯᱟᱭ ᱯᱨᱟᱭᱤᱡᱽ, ᱱᱟᱯᱟᱭ ᱞᱩᱦᱩᱠ ᱨᱮᱠᱤᱱ ᱧᱟᱢ ᱟᱠᱟᱫ ᱛᱟᱵᱚ ᱟᱭᱳ ᱦᱚᱲ ᱛᱟᱹᱠᱤᱱ᱾ ᱱᱤᱛᱚᱜ ᱱᱟᱦᱟᱜ ᱠᱚ ᱮᱢ ᱪᱟᱞᱟᱜ ᱠᱟᱱᱟ 13 ᱱᱚᱢᱵᱚᱨ ᱥᱤᱨᱤᱭᱟᱞ ᱨᱮᱭᱟᱜ ᱯᱨᱟᱭᱤᱡᱽ᱾ ᱱᱩᱠᱤᱱ ᱫᱚ ᱵᱟᱹᱠᱤᱱ ᱨᱚᱲ ᱫᱟᱲᱮᱭᱟᱜᱼᱟ᱾ ᱥᱴᱤᱞ ᱦᱟᱸᱰᱷᱟ ᱠᱚ ᱮᱢᱟ ᱠᱤᱱ ᱠᱟᱱᱟ ᱛᱟᱵᱚᱱ᱾ ᱟᱨ ᱱᱩᱠᱤᱱ ᱫᱚ ᱱᱟᱦᱟᱜ ᱠᱤᱱ ᱦᱮᱱᱰᱤᱠᱮᱯ ᱜᱮᱭᱟ, ᱵᱟᱠᱚ ᱨᱚᱲ ᱦᱚᱪᱚᱭᱮᱫ ᱠᱤᱱᱟ ᱠᱚ, ᱠᱤᱱᱛᱩ ᱵᱟᱹᱠᱤᱱ ᱨᱚᱲ ᱫᱟᱲᱮᱭᱟᱜᱼᱟ᱾ ᱟᱨ ᱟᱹᱰᱤ ᱱᱟᱯᱟᱭ ᱯᱨᱟᱭᱤᱡᱽ ᱪᱟᱞᱟᱜ ᱠᱟᱱᱟ, ᱥᱴᱤᱞ ᱦᱟᱸᱰᱷᱟ᱾ ᱜᱟᱛᱮ ᱠᱚ, ᱱᱤᱛᱚᱜ ᱱᱟᱦᱟᱜ ᱯᱨᱟᱭᱤᱡᱽ ᱠᱚ ᱮᱢ ᱪᱟᱞᱟᱜ ᱠᱟᱱᱟ, ᱡᱟᱦᱟᱸ ᱪᱮ ᱮᱱᱮᱡ ᱟᱹᱭᱩᱨ ᱨᱮ ᱮᱛᱚᱦᱚᱵ ᱥᱤᱨᱯᱟᱹ ᱰᱨᱮᱥᱤᱝ ᱴᱮᱵᱩᱞ, ᱟᱨ ᱟᱹᱰᱤ ᱱᱟᱯᱟᱭ ᱯᱨᱟᱭᱤᱡᱽ ᱠᱤᱱ ᱦᱟᱛᱟᱣ ᱫᱟᱲᱮᱭᱟᱜ ᱠᱟᱱᱟ ᱛᱮᱦᱮᱧ᱾ ᱟᱹᱰᱤ ᱟᱹᱰᱤ ᱥᱟᱨᱦᱟᱣ᱾ ᱟᱹᱰᱤ ᱱᱟᱯᱟᱭ ᱯᱨᱟᱭᱤᱡᱽ ᱠᱚ ᱮᱢ ᱪᱟᱞᱟᱜ ᱠᱟᱱᱟ ᱜᱟᱛᱮ ᱠᱚ᱾ ᱵᱤᱴᱤ, ᱟᱢᱟᱜ ᱧᱩᱛᱩᱢ ᱫᱚ? ᱟᱹᱛᱩ ᱫᱚ? ᱨᱟᱸᱜᱟᱵᱟᱹᱴᱤᱭᱟᱹ᱾ ᱱᱚᱰᱮ ᱫᱚ ᱚᱠᱟ ᱞᱮᱠᱟ, ᱯᱮᱲᱟ ᱯᱮ ᱦᱮᱡ ᱟᱠᱟᱱᱟ ᱪᱮ ᱪᱮᱫ ᱞᱮᱠᱟ? ᱯᱮᱲᱟ ᱜᱮ᱾ ᱯᱮᱲᱟ ᱜᱮ᱾ ᱱᱚᱣᱟ ᱵᱤᱴᱤ ᱚᱠᱟ ᱞᱮᱠᱟ ᱯᱮ ᱤᱫᱤᱭᱟ? ᱚᱠᱟ ᱴᱚᱞᱟ ᱯᱮ ᱦᱮᱡ ᱟᱠᱟᱱᱟ? ᱟᱪᱪᱷᱟ, ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱱᱩᱭ ᱵᱤᱴᱤ ᱜᱤᱫᱽᱨᱟᱹ ᱱᱚᱝᱠᱟ ᱜᱮ ᱟᱨ ᱡᱚᱛᱚ ᱜᱮ ᱟᱞᱚᱵᱚᱱ ᱟᱹᱲᱤᱥᱚᱜ ᱢᱟ᱾ ᱱᱩᱭ ᱡᱟᱦᱟᱸ ᱵᱤᱴᱤ ᱜᱤᱫᱽᱨᱟᱹ ᱧᱤᱫᱟᱹᱭ ᱟᱸᱜᱟ ᱟᱠᱟᱜᱼᱟ, ᱱᱟᱯᱟᱭ ᱟᱹᱰᱤ ᱪᱮᱦᱨᱟ ᱮᱱᱮᱡ ᱥᱮᱨᱮᱧ ᱟᱸᱜᱟ ᱟᱠᱟᱜᱼᱟᱭ᱾ ᱦᱚᱸ ᱜᱟᱛᱮ ᱠᱚ, ᱱᱚᱣᱟ ᱦᱟᱸᱜ ᱡᱟᱦᱟᱸ ᱪᱮ ᱮᱱᱮᱡ ᱟᱹᱭᱩᱨ ᱨᱮᱭᱟᱜ ᱫᱚᱥᱟᱨ ᱥᱤᱨᱯᱟᱹ ᱱᱟᱦᱟᱜ ᱠᱚ ᱮᱢ ᱪᱟᱞᱟᱜ ᱠᱟᱱᱟ᱾ ᱟᱨ ᱟᱹᱰᱤ ᱱᱟᱯᱟᱭ ᱯᱨᱟᱭᱤᱡᱽ ᱥᱚᱱᱟ ᱯᱷᱩᱞᱤ ᱱᱟᱦᱟᱜ ᱠᱚ ᱮᱢ ᱪᱟᱞᱟᱜ ᱠᱟᱱᱟ ᱛᱟᱵᱚ᱾ ᱦᱚᱸ ᱜᱟᱛᱮ ᱠᱚ, ᱱᱤᱛᱚᱜ ᱱᱟᱦᱟᱜ ᱵᱚᱱ ᱧᱮᱞ ᱫᱟᱲᱮᱭᱟᱜ ᱠᱟᱱᱟ ᱛᱩᱞᱥᱤ ᱴᱩᱰᱩ ᱫᱟᱹᱭ ᱛᱤᱠᱤᱱ, ᱡᱟᱦᱟᱸ ᱪᱮ ᱵᱟᱹᱜᱤᱭᱟᱹᱴᱟᱸᱜᱚᱨ ᱠᱷᱚᱱ ᱟᱹᱭᱩᱨ ᱨᱮ ᱛᱮᱥᱟᱨ ᱯᱨᱟᱭᱤᱡᱽ ᱱᱟᱦᱟᱜ ᱠᱚ ᱦᱚᱠᱫᱟᱨ ᱟᱠᱟᱱᱟ ᱛᱟᱵᱚ᱾ ᱦᱚᱸ ᱜᱟᱛᱮ ᱠᱚ, ᱡᱟᱦᱟᱸ ᱥᱤᱨᱯᱟᱹ ᱱᱟᱦᱟᱜ ᱠᱚ ᱮᱢ ᱪᱟᱞᱟᱜ ᱠᱟᱱᱟ, ᱱᱚᱣᱟ ᱫᱚ ᱯᱩᱱᱟᱹ ᱥᱤᱨᱤᱭᱟᱞ ᱛᱟᱵᱚ, 4 ᱱᱚᱢᱵᱚᱨ ᱥᱤᱨᱤᱭᱟᱞ ᱨᱮᱭᱟᱜ ᱥᱚᱱᱟ ᱯᱷᱩᱞᱤ ᱱᱟᱦᱟᱜ ᱠᱚ ᱮᱢ ᱪᱟᱞᱟᱜ ᱠᱟᱱᱟ᱾ ᱢᱚᱡᱽ ᱢᱚᱡᱽ ᱜᱮᱠᱚ ᱥᱮᱨᱮᱧ ᱱᱚᱰᱮ ᱱᱟᱦᱟᱜ ᱠᱟᱱᱟ᱾ ᱥᱮᱨᱮᱧ ᱛᱟᱞᱟᱨᱮ ᱮᱛᱚᱦᱚᱵ ᱥᱤᱨᱯᱟᱹ ᱱᱟᱦᱟᱜ ᱠᱚ ᱮᱢ ᱪᱟᱞᱟᱜ ᱠᱟᱱᱟ ᱛᱟᱵᱚ ᱥᱚᱱᱟ ᱯᱷᱩᱞᱤ ᱜᱮ᱾ ᱟᱹᱰᱤ ᱱᱟᱯᱟᱭ ᱯᱨᱟᱭᱤᱡᱽ᱾ ᱦᱚᱸ ᱜᱟᱛᱮ ᱠᱚ, ᱵᱟᱝ ᱯᱮ ᱧᱮᱞᱚᱜ ᱠᱟᱱᱟ, ᱱᱟᱥᱮ ᱱᱚᱰᱮ ᱯᱮ ᱦᱤᱡᱩᱜᱼᱟ᱾ ᱥᱮᱨᱮᱧ ᱛᱟᱞᱟ ᱨᱮ ᱛᱟᱵᱚ ᱟᱨ ᱟᱹᱰᱤ ᱱᱟᱯᱟᱭ ᱮᱱᱮᱡ ᱞᱩᱦᱩᱠ ᱠᱚ ᱱᱟᱦᱟᱜ ᱠᱚ ᱮᱢ ᱪᱟᱞᱟᱣ ᱠᱟᱱᱟ ᱥᱟᱹᱲᱤ ᱯᱨᱟᱭᱤᱡᱽ ᱛᱟᱵᱚ᱾ ᱟᱹᱠᱤᱱᱟᱜ ᱴᱳᱠᱮᱱ ᱱᱚᱢᱵᱚᱨ 217᱾ ᱦᱚᱸ ᱜᱟᱛᱮ ᱠᱚ, ᱱᱤᱛᱚᱜ ᱱᱟᱦᱟᱜ ᱵᱚᱱ ᱧᱮᱞ ᱫᱟᱲᱮᱭᱟᱜ ᱠᱟᱱᱟ ᱱᱟᱯᱟᱭ ᱞᱩᱦᱩᱠ ᱨᱮ ᱢᱚᱱᱤᱠᱟ ᱢᱩᱨᱢᱩ ᱛᱟᱹᱠᱤᱱ ᱠᱤᱱ ᱮᱢ ᱪᱟᱞ ᱠᱮᱜᱼᱟ ᱱᱟᱦᱟᱜ ᱯᱨᱟᱭᱤᱡᱽ ᱛᱟᱵᱚ, ᱥᱟᱹᱲᱤ ᱯᱨᱟᱭᱤᱡᱽ, ᱥᱯᱮᱥᱟᱞ ᱯᱨᱟᱭᱤᱡᱽ ᱠᱟᱱᱟ ᱱᱟᱯᱟᱭ ᱞᱩᱦᱩᱠ᱾ ᱥᱟᱹᱲᱤ ᱢᱮᱱᱟᱜ ᱟᱠᱟᱫᱟ᱾ ᱟᱪᱪᱷᱟ, ᱡᱚᱜᱷᱚᱨ ᱠᱤᱱ ᱛᱟᱦᱮᱱᱟ ᱠᱤᱱ ᱦᱟᱸᱜ᱾ ᱚᱱᱟ ᱛᱟᱭᱚᱢ ᱥᱟᱯᱲᱟᱣ ᱨᱮᱠᱤᱱ ᱛᱟᱦᱮᱱᱟ ᱢᱤᱱᱚᱛᱤ ᱢᱩᱨᱢᱩ, ᱴᱳᱠᱮᱱ ᱱᱚᱢᱵᱚᱨ 265᱾ 143, ᱟᱹᱰᱤ ᱞᱟᱠᱤ ᱱᱚᱢᱵᱚᱨ ᱠᱟᱱᱟ ᱛᱟᱹᱠᱤᱱ᱾ ᱱᱚᱣᱟ ᱯᱨᱟᱭᱤᱡᱽ ᱠᱤᱱ ᱧᱟᱢᱮᱜᱼᱟ ᱡᱤᱛᱩ ᱴᱩᱰᱩ ᱜᱚᱢᱠᱮ ᱛᱟᱹᱠᱤᱱ᱾ ᱱᱟᱯᱟᱭ ᱞᱩᱦᱩᱠ ᱨᱮ ᱥᱯᱮᱥᱟᱞ ᱯᱨᱟᱭᱤᱡᱽ ᱠᱚ ᱮᱢ ᱪᱟᱞᱟᱜ ᱠᱟᱱᱟ᱾ ᱮᱵᱤ ᱟᱞᱮ ᱟᱹᱰᱤ ᱠᱚᱱᱯᱷᱤᱭᱩᱡᱽ ᱢᱮᱱᱟᱜ ᱞᱮᱭᱟ᱾ ᱢᱩᱨᱢᱩ ᱮᱱᱟᱝ ᱠᱷᱚᱱ ᱛᱟᱺᱜᱤ ᱨᱮ ᱢᱮᱱᱟᱜ ᱵᱚᱱᱟ᱾ ᱚᱠᱚᱭ ᱠᱟᱱᱟᱭ ᱱᱮᱥᱟ? ᱚᱠᱚᱭ ᱠᱟᱱᱟᱭ ᱱᱮᱥᱟ 2026 ᱨᱤᱱᱤᱡ ᱢᱤᱥ ᱪᱷᱟᱯᱚᱞ? ᱡᱚᱛᱚ ᱦᱚᱲᱟᱜ ᱵᱚᱱ ᱢᱟᱹᱫᱟᱹᱲᱤᱭᱟᱹ ᱠᱚᱲᱟ ᱠᱚ᱾ ᱥᱩᱱᱤᱛᱟ ᱢᱩᱨᱢᱩ᱾ ᱢᱤᱥ ᱪᱷᱟᱯᱚᱞ ᱞᱮᱠᱟᱛᱮ ᱱᱟᱦᱟᱜ ᱠᱚ ᱵᱟᱪᱷᱚᱱ ᱧᱟᱢ ᱟᱠᱟᱫ ᱠᱤᱱᱟ, ᱡᱟᱦᱟᱸ ᱪᱮ ᱪᱷᱟᱯᱚᱞ ᱨᱤᱱ ᱠᱚᱲᱟ ᱠᱚ᱾ ᱴᱳᱠᱮᱱ ᱱᱚᱢᱵᱚᱨ 05, ᱴᱳᱠᱮᱱ ᱱᱚᱢᱵᱚᱨ ᱧᱮᱞ ᱢᱮ᱾ ᱱᱤᱛᱚᱜ ᱱᱟᱦᱟᱜ ᱱᱩᱠᱤᱱᱟᱜ ᱯᱨᱟᱭᱤᱡᱽ ᱢᱮᱱᱟᱜ ᱛᱟᱵᱚ ᱰᱨᱮᱥᱤᱝ ᱴᱮᱵᱩᱞ, ᱢᱟᱲᱟᱝ ᱨᱮ ᱫᱚᱲᱚᱵ ᱠᱟᱱᱟ ᱰᱨᱮᱥᱤᱝ ᱴᱮᱵᱩᱞ᱾ ᱵᱤᱴᱤ ᱜᱤᱫᱽᱨᱟᱹ ᱢᱤᱫᱴᱤᱡ ᱦᱮᱡ ᱞᱮᱱᱟ, ᱦᱳᱭ᱾ ᱦᱚᱸ ᱜᱟᱛᱮ ᱠᱚ, ᱱᱤᱛᱚᱜ ᱱᱟᱦᱟᱜ ᱵᱚᱱ ᱧᱮᱞ ᱫᱟᱲᱮᱭᱟᱜ ᱠᱟᱱᱟ ᱡᱟᱦᱟᱸ ᱪᱮ ᱱᱚᱣᱟ ᱫᱚ ᱢᱤᱥ ᱪᱷᱟᱯᱚᱞ ᱱᱟᱦᱟᱜ ᱠᱚ ᱵᱟᱪᱷᱚᱱ ᱟᱠᱟᱫ ᱠᱤᱱᱟ ᱥᱩᱱᱤᱛᱟ ᱢᱩᱨᱢᱩ ᱵᱤᱴᱤ ᱛᱟᱹᱠᱤᱱ, ᱟᱨ ᱱᱤᱛᱚᱜ ᱱᱟᱦᱟᱜ ᱠᱚ ᱮᱢ ᱟᱹᱰᱤ ᱱᱟᱯᱟᱭ ᱯᱨᱟᱭᱤᱡᱽ ᱰᱨᱮᱥᱤᱝ᱾ ᱦᱚᱸ ᱜᱟᱛᱮ ᱠᱚ, ᱚᱱᱠᱟ ᱜᱮ ᱱᱟᱦᱟᱜ ᱱᱤᱛᱚᱜ ᱫᱚ ᱮᱱᱮᱡ ᱛᱟᱵᱚ ᱵᱷᱟᱸᱜᱩᱲ ᱟᱠᱟᱱᱟ᱾ ᱟᱨ ᱱᱤᱛᱚᱜ ᱱᱟᱦᱟᱜ ᱯᱨᱟᱭᱤᱡᱽ ᱠᱤᱱ ᱦᱚᱠᱫᱟᱨ ᱠᱟᱱᱟ, ᱡᱟᱦᱟᱸ ᱪᱮ ᱢᱤᱥ ᱪᱷᱟᱯᱚᱞ ᱠᱷᱚᱱ ᱱᱩᱠᱤᱱ ᱵᱤᱴᱤ ᱛᱟᱹᱠᱤᱱ᱾ ᱟᱨ ᱡᱟᱦᱟᱸ ᱮᱱᱟᱝ ᱵᱞᱚᱜ ᱨᱮᱞᱤᱧ ᱟᱹᱜᱩ ᱞᱮᱫ ᱠᱤᱱ ᱜᱮᱭᱟ, ᱟᱨ ᱱᱤᱛᱚᱜ ᱱᱟᱦᱟᱜ ᱢᱩᱪᱟᱹᱫ ᱵᱮᱲᱟ ᱨᱮ᱾ ᱟᱨ ᱱᱤᱛᱚᱜ ᱮᱱᱮᱡ ᱛᱟᱵᱚ ᱥᱟᱹᱨᱫᱤ ᱟᱠᱟᱱᱟ ᱰᱤᱡᱮ ᱛᱮ᱾ ᱛᱚ ᱵᱤᱴᱤ, ᱪᱮᱫ ᱞᱮᱠᱟ ᱨᱟᱹᱥᱠᱟᱹ ᱵᱤᱱ ᱵᱩᱡᱷᱟᱹᱣ ᱠᱮᱫᱟ ᱯᱨᱟᱭᱤᱡᱽ ᱧᱟᱢ ᱠᱟᱛᱮ? ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱯᱩᱨᱟᱹ ᱨᱟᱹᱥᱠᱟᱹ ᱵᱤᱱ ᱵᱩᱡᱷᱟᱹᱣ ᱠᱮᱜᱼᱟ? ᱟᱨ ᱡᱟᱦᱟᱸ ᱱᱤᱛᱚᱜ ᱟᱹᱰᱤ ᱨᱟᱹᱥᱠᱟᱹ ᱵᱤᱱ ᱵᱩᱡᱷᱟᱹᱣ ᱠᱟᱜᱼᱟ, ᱱᱤᱛᱚᱜ ᱱᱟᱦᱟᱜ ᱚᱲᱟᱜ ᱥᱮᱫ ᱠᱤᱱ ᱥᱮᱱᱚᱜᱼᱟ ᱛᱟᱵᱚ, ᱰᱨᱮᱥᱤᱝ ᱴᱮᱵᱩᱞ ᱠᱚ ᱦᱟᱱᱛᱮ ᱨᱮ ᱫᱚᱲᱚᱢ ᱨᱮᱜᱮ ᱢᱮᱱᱟᱜᱼᱟ᱾ ᱟᱨ ᱰᱚᱱᱟᱰᱤ ᱠᱷᱚᱱᱟᱜ ᱠᱤᱱ ᱦᱮᱡ ᱥᱮᱴᱮᱨ ᱞᱮᱱᱟ ᱵᱤᱴᱤ ᱛᱟᱹᱠᱤᱱ, ᱟᱨ ᱟᱹᱰᱤ ᱱᱟᱯᱟᱭ ᱡᱟᱦᱳ ᱢᱤᱥ ᱪᱷᱟᱯᱚᱞ ᱧᱟᱢ ᱠᱟᱛᱮ ᱨᱟᱹᱥᱠᱟᱹᱢ ᱵᱩᱡᱷᱟᱹᱣ ᱠᱮᱫᱟ? ᱦᱳᱭ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱱᱚᱝᱠᱟ ᱠᱟᱛᱮ ᱟᱨᱦᱚᱸ ᱮᱱᱮᱡ ᱥᱮᱨᱮᱧ ᱪᱷᱩᱴᱟᱹᱣ ᱠᱚᱜ ᱯᱮ, ᱚᱞᱚᱜ ᱯᱟᱲᱦᱟᱣ ᱨᱮ ᱪᱷᱩᱴᱟᱹᱣ ᱠᱚᱜ ᱯᱮ ᱛᱟᱵᱚ, ᱴᱷᱤᱠ ᱜᱮᱭᱟ? ᱛᱚ ᱴᱷᱤᱠ ᱜᱮᱭᱟ, ᱜᱟᱛᱮ ᱠᱚ, ᱱᱚᱣᱟ ᱵᱞᱚᱜ ᱫᱚ ᱱᱚᱰᱮ ᱜᱮᱞᱤᱧ ᱢᱩᱪᱟᱹᱫ ᱫᱚᱦᱚᱭᱟ᱾ ᱢᱟ ᱛᱚᱵᱮ ᱵᱤᱴᱤ ᱛᱟᱹᱠᱤᱱ ᱥᱟᱶ ᱛᱮᱞᱤᱧ ᱮᱦᱚᱵ ᱞᱮᱫ ᱛᱟᱦᱮᱱᱟ ᱟᱨ ᱵᱤᱴᱤ ᱛᱟᱹᱠᱤᱱ ᱥᱟᱶ ᱛᱮᱜᱮᱞᱤᱧ ᱢᱩᱪᱟᱹᱫᱮᱜᱼᱟ᱾ ᱛᱚ ᱟᱹᱰᱤ ᱟᱹᱰᱤ ᱥᱟᱨᱦᱟᱣ᱾ ᱟᱨ ᱦᱚᱸ ᱜᱟᱛᱮ ᱠᱚ, ᱡᱟᱦᱟᱸᱭ ᱠᱚ ᱪᱮᱱᱮᱞ ᱨᱮ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱠᱚ ᱛᱟᱵᱚᱱ ᱯᱮ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱪᱮᱫ ᱵᱤᱱ ᱢᱮᱱᱮᱜᱼᱟ? ᱦᱳᱭ᱾ ᱦᱳᱭ᱾ ᱛᱚ ᱴᱷᱤᱠ ᱜᱮᱭᱟ, ᱢᱟ ᱢᱩᱪᱟᱹᱫ ᱨᱮ ᱞᱟᱥᱟᱲᱦᱮᱫ ᱜᱚᱰ ᱡᱚᱦᱟᱨ᱾